ᱟᱹᱰᱤ ᱰᱷᱮᱨ ᱵᱟᱹᱧ ᱨᱚᱲᱟ, ᱟᱭᱢᱟ ᱠᱟᱛᱷᱟ ᱠᱚ ᱨᱚᱲ ᱠᱟᱫᱟ᱾ ᱱᱤᱭᱟᱹ ᱛᱮᱧ ᱢᱮᱱᱟ, ᱮᱵᱷᱮᱱᱟᱵᱚᱱ, ᱛᱟᱲᱟᱢᱟᱵᱚᱱ, ᱥᱚᱸᱜᱮ ᱛᱮᱵᱚᱱ ᱠᱟᱹᱢᱤᱭᱟ᱾ ᱱᱚᱣᱟ ᱫᱚ ᱡᱩᱣᱟᱹᱱ ᱠᱚ ᱞᱟᱹᱜᱤᱫ ᱤᱧ ᱢᱮᱱᱫᱟ, ᱮᱵᱷᱮᱱᱟᱵᱚᱱ, ᱛᱟᱲᱟᱢᱟᱵᱚᱱ, ᱥᱚᱸᱜᱮ ᱛᱮᱵᱚᱱ ᱠᱟᱹᱢᱤᱭᱟ᱾ ᱮᱦᱚ ᱡᱩᱣᱟᱹᱱ ᱪᱟᱜ ᱮᱢ ᱦᱟᱯᱮᱭᱟ? ᱡᱩᱣᱟᱹᱱ ᱨᱮᱜᱮ ᱟᱥ ᱢᱮᱱᱟᱜ, ᱡᱩᱣᱟᱹᱱ ᱨᱮᱜᱮ ᱫᱟᱲᱮ᱾ ᱮᱦᱚ ᱡᱩᱣᱟᱹᱱ ᱫᱮᱞᱟ ᱵᱚᱱ ᱮᱵᱷᱮᱱᱟ ᱥᱚᱢᱟᱡᱽ ᱠᱟᱹᱢᱤ ᱞᱟᱹᱜᱤᱫ᱾ ᱡᱚᱦᱟᱨ, ᱟᱨ ᱤᱧ ᱜᱮ ᱪᱩᱱᱟᱨᱟᱢ ᱵᱮᱥᱨᱟ᱾ ᱟᱯᱮ ᱯᱮ ᱧᱮᱞ ᱠᱟᱱᱟ ᱢᱟᱹᱡᱷᱤ ᱯᱟᱨᱜᱟᱱᱟ ᱵᱟᱹᱭᱥᱤ ᱭᱩᱴᱩᱵᱽ ᱪᱮᱱᱮᱞ ᱟᱨ ᱥᱟᱶᱛᱮ ᱚᱱᱛᱚᱨ ᱟᱹᱨᱥᱤ, ᱟᱨ ᱥᱚᱸᱜᱮ ᱥᱚᱸᱜᱮ ᱛᱮ ᱢᱮᱱᱟᱭᱟ ᱞᱮᱵᱮᱱᱫᱟᱨ ᱥᱚᱨᱮᱱ ᱚᱯᱷᱤᱥᱤᱭᱟᱞ᱾ ᱟᱨ ᱛᱤᱦᱤᱧ ᱱᱚᱜᱼᱚᱭ ᱟᱞᱮ ᱯᱮᱱᱮ ᱭᱩᱴᱩᱵᱟᱨ ᱱᱚᱣᱟ ᱛᱮᱞᱜᱟᱢᱟ ᱟᱛᱳ ᱞᱮ ᱦᱮᱡ ᱥᱮᱴᱮᱨ ᱟᱠᱟᱱᱟ᱾ ᱟᱨ ᱱᱚᱣᱟ ᱫᱚ ᱵᱳᱣᱟᱲᱤᱡᱳᱨ ᱚᱱᱛᱚᱨᱜᱚᱛ ᱨᱮ ᱯᱟᱲᱟᱜ ᱠᱟᱱᱟ, ᱜᱳᱰᱰᱟ ᱡᱮᱞᱟ ᱠᱮ ᱚᱱᱛᱚᱨᱜᱚᱛ ᱨᱮ᱾ ᱟᱨ ᱢᱤᱫᱴᱮᱡ ᱥᱚᱢᱟᱡᱽ ᱥᱩᱥᱟᱹᱨᱤᱭᱟᱹ ᱱᱚᱰᱮ ᱢᱮᱱᱟᱭᱟ, ᱢᱤᱫᱴᱮᱡ ᱯᱨᱚᱢᱳᱫ ᱫᱟ, ᱱᱩᱭ ᱥᱤᱢᱲᱟᱹ ᱠᱷᱚᱱ ᱦᱮᱡ ᱥᱮᱴᱮᱨ ᱟᱠᱟᱱᱟ᱾ ᱟᱨ ᱱᱩᱭ ᱦᱟᱢᱮᱥᱟ ᱦᱚᱲ ᱦᱚᱯᱚᱱᱟᱜ ᱱᱚᱝᱠᱟᱱᱟᱜ ᱯᱚᱨᱤᱥᱛᱷᱤᱛᱤ ᱨᱮ ᱱᱩᱭᱮ ᱛᱟᱦᱮᱱᱟ᱾ ᱫᱤᱥᱟᱹᱭᱟᱵᱚᱱ, ᱡᱟᱦᱟᱸ ᱛᱤᱨᱮᱜᱮ ᱱᱟᱦᱟᱪᱟᱨ ᱦᱩᱭᱩᱜ ᱠᱟᱱᱟ ᱠᱩᱲᱤ ᱜᱤᱫᱽᱨᱟᱹ ᱨᱮ, ᱡᱟᱦᱟᱸ ᱛᱤᱨᱮᱜᱮ ᱟᱵᱚᱣᱟᱜ ᱥᱚᱢᱟᱡᱽ ᱨᱮ ᱱᱚᱝᱠᱟᱱᱟᱜ ᱦᱩᱭᱩᱜ ᱠᱟᱱᱟ, ᱛᱚ ᱩᱱ ᱡᱚᱠᱷᱮᱡ ᱫᱚ ᱱᱩᱭ ᱯᱨᱚᱢᱳᱫ ᱫᱟᱣᱟᱜ ᱧᱩᱛᱩᱢ ᱥᱟᱢᱱᱮ ᱦᱤᱡᱩᱜ ᱠᱟᱱᱟ᱾ ᱟᱨ ᱫᱮᱞᱟ ᱩᱱᱤ ᱯᱨᱚᱢᱳᱫ ᱫᱟ ᱵᱚᱱ ᱧᱟᱯᱟᱢᱮᱭᱟ ᱛᱮᱦᱮᱧ ᱦᱚᱸ᱾ ᱢᱟ ᱡᱚᱛᱚ ᱠᱷᱚᱡ ᱞᱟᱦᱟᱨᱮ ᱡᱚᱦᱟᱨ ᱫᱟ᱾ ᱡᱚᱛᱚ ᱠᱚ ᱡᱚᱦᱟᱨ, ᱧᱮᱧᱮᱞ ᱵᱟᱞᱟ ᱠᱚ, ᱱᱚᱣᱟ ᱱᱤᱭᱩᱡᱽ ᱪᱮᱱᱮᱞ ᱥᱮ ᱪᱮᱫ? ᱟᱫᱚ ᱟᱢ ᱫᱟ ᱧᱮᱞ ᱢᱮᱭᱟ ᱡᱟᱦᱟᱸ ᱛᱤᱨᱮᱜᱮ ᱦᱟᱢᱮᱥᱟ ᱦᱚᱲ ᱦᱚᱯᱚᱱᱟᱜ ᱞᱟᱹᱜᱤᱫ ᱡᱟᱦᱟᱸ ᱨᱮᱜᱮ ᱧᱮᱞ ᱢᱮᱭᱟᱢ ᱪᱟᱞᱟᱜᱼᱟ᱾ ᱟᱫᱚ ᱛᱤᱦᱤᱧ ᱱᱚᱜᱼᱚᱭ ᱛᱮᱞᱜᱟᱢᱟ ᱨᱮᱦᱚᱸᱢ ᱦᱮᱡ ᱟᱠᱟᱱ, ᱟᱫᱚ ᱢᱤᱫ ᱵᱟᱨ ᱠᱟᱛᱷᱟ ᱱᱚᱰᱮ ᱛᱮᱞᱜᱟᱢᱟ ᱨᱮ ᱪᱮᱫ ᱞᱮᱠᱟᱢ ᱟᱹᱭᱠᱟᱹᱣ ᱠᱮᱫᱟ? ᱟᱵᱚ ᱦᱚᱲ ᱦᱚᱯᱚᱱ ᱛᱮᱦᱮᱧ ᱢᱟ ᱟᱹᱰᱤ ᱨᱟᱹᱥᱠᱟᱹ ᱨᱮᱭᱟᱜ ᱪᱮᱛᱟᱱ ᱣᱚᱨᱜ ᱨᱮᱱ ᱦᱚᱲ ᱴᱷᱮᱡ ᱵᱟᱯᱞᱟ ᱦᱩᱭᱱᱟ᱾ ᱟᱫᱚ ᱵᱟᱫᱷᱟᱭᱮᱢ ᱮᱢᱟᱭᱟ ᱥᱮᱢ ᱪᱮᱫ ᱞᱮᱠᱟ? ᱚᱱᱟ ᱫᱚ ᱥᱳᱪ ᱠᱟᱱᱟ ᱟᱯᱱᱟ ᱟᱯᱱᱟ᱾ ᱞᱮᱠᱤᱱ ᱱᱤᱛ ᱱᱚᱰᱮ ᱦᱮᱡ ᱠᱟᱛᱮ ᱫᱚ ᱡᱮ ᱤᱧᱟᱹᱜ ᱥᱳᱪ ᱥᱮ ᱚᱱᱠᱟ ᱱᱚᱰᱮ ᱱᱚᱣᱟ ᱮᱞᱟᱠᱟ ᱨᱮᱱ ᱛᱤᱱᱟᱹᱜ ᱠᱚ ᱦᱮᱡ ᱞᱮᱱᱟ ᱢᱟᱹᱡᱷᱤ ᱵᱟᱵᱟ ᱠᱚ, ᱟᱰᱮᱯᱟᱥᱮ ᱠᱚ ᱡᱚᱛᱚ ᱠᱚ ᱟᱹᱰᱤ ᱟᱠᱨᱳᱥ ᱨᱮ ᱢᱮᱱᱟᱜ ᱠᱚᱣᱟ᱾ ᱟᱨ ᱛᱮᱦᱮᱧᱟᱜ ᱚᱠᱟ ᱢᱤᱴᱤᱝ ᱦᱩᱭᱱᱟ, ᱵᱚᱞᱮ ᱠᱩᱞ ᱢᱤᱞᱟ ᱠᱟᱨᱠᱮ ᱥᱮ ᱱᱚᱣᱟ ᱛᱟᱭ ᱦᱩᱭ ᱠᱟᱱᱟ, ᱞᱟᱜᱽᱵᱷᱟᱜᱽ ᱥᱟᱢᱟᱡᱤᱠ ᱩᱱᱠᱩ ᱫᱚ ᱵᱚᱦᱤᱥᱠᱟᱨ ᱠᱚ ᱦᱩᱭᱩᱜᱼᱟ᱾ ᱟᱨ ᱱᱚᱣᱟ ᱞᱟᱹᱜᱤᱫ ᱟᱨ ᱯᱟᱥᱮᱡ ᱢᱤᱫᱴᱮᱡ ᱯᱮᱱᱴᱤᱝ ᱟᱨ ᱥᱮᱫᱟᱭ ᱛᱮᱦᱮᱧ ᱚᱠᱟ ᱠᱚ ᱡᱚᱢᱟ ᱞᱮᱱ ᱞᱳᱠᱟᱞ ᱠᱷᱚᱱ ᱪᱟᱨ ᱯᱟᱸᱪᱴᱤ ᱢᱟᱹᱡᱷᱤ ᱦᱟᱲᱟᱢ ᱟᱨ ᱥᱟᱶᱛᱮ ᱠᱩᱪ ᱨᱟᱭᱚᱛ ᱠᱚ ᱛᱟᱦᱮᱸ ᱠᱟᱱᱟ ᱟᱛᱳ ᱨᱮᱱ ᱦᱚᱸ᱾ ᱟᱫᱚ ᱚᱠᱟ ᱟᱜᱽᱞᱟ ᱫᱚ ᱦᱩᱭᱩᱜᱼᱟ, ᱚᱱᱟ ᱫᱚ ᱫᱤᱥᱚᱢ ᱢᱟᱹᱡᱷᱤ ᱠᱟᱛᱮ ᱢᱮᱱ ᱠᱟᱛᱮ ᱦᱩᱭᱩᱜᱼᱟ, ᱚᱠᱟ ᱫᱚ ᱯᱷᱩᱞ ᱮᱱᱰ ᱯᱷᱟᱭᱱᱟᱞ ᱢᱚᱦᱚᱨ ᱦᱩᱭᱩᱜᱼᱟ᱾ ᱟᱫᱚ ᱛᱟᱭ ᱫᱚ ᱞᱟᱜᱽᱵᱷᱟᱜᱽ ᱞᱟᱜᱩ ᱦᱩᱭ ᱠᱟᱱᱟ, ᱥᱟᱢᱟᱡᱤᱠ ᱵᱚᱦᱤᱥᱠᱟᱨ ᱫᱚ ᱦᱩᱭᱩᱜᱼᱟ᱾ ᱪᱮᱫᱟᱜ ᱡᱮ ᱚᱠᱟ, ᱢᱟᱱᱮ, ᱱᱩᱭ ᱠᱩᱲᱤ ᱜᱤᱫᱽᱨᱟᱹ ᱡᱟᱶᱟᱭ ᱪᱟᱞᱟᱣ ᱮᱱ ᱮᱴᱟᱜ ᱡᱟᱹᱛ ᱨᱮ, ᱯᱟᱨ ᱡᱟᱹᱛ ᱨᱮ, ᱛᱚ ᱵᱟᱨ ᱡᱟᱹᱛ ᱨᱮ ᱡᱟᱶᱟᱭ ᱪᱟᱞᱟᱣ ᱨᱮᱱᱟᱜ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱵᱟᱫ ᱫᱚ ᱱᱚᱣᱟ ᱠᱟᱱᱟ ᱡᱮ ᱱᱩᱭ ᱟᱡ ᱡᱟᱶᱟᱭ ᱪᱟᱞᱟᱣ ᱮᱱᱟ, ᱟᱡ ᱥᱟᱶ ᱥᱟᱶᱛᱮ ᱱᱚᱣᱟ ᱥᱚᱢᱟᱡᱽ ᱨᱮᱱᱟᱜ, ᱟᱭᱟᱜ ᱚᱲᱟᱜ ᱨᱮᱱᱟᱜ, ᱱᱚᱣᱟ ᱟᱹᱛᱩ ᱨᱮᱱᱟᱜ ᱡᱚᱛᱚ ᱚᱫᱷᱤᱠᱟᱨ ᱦᱟᱢᱮᱴ ᱛᱮ ᱤᱫᱤ ᱛᱚᱨᱟ ᱠᱮᱫᱟ᱾ ST reservation ᱠᱚ ᱯᱟᱲᱦᱟᱣ ᱮᱱᱟ, ST reservation ᱠᱷᱚᱱ ᱱᱚᱠᱨᱤ ᱧᱟᱢ ᱠᱮᱫᱟ, ᱟᱨ ᱱᱤᱛᱚᱜ ᱫᱚ ᱯᱷᱤᱨ ᱡᱟᱶᱟᱭ ᱪᱟᱞᱟᱣ ᱮᱱᱟ᱾ ᱟᱨ ᱚᱠᱚᱭ ᱚᱱᱟ ST seat ᱨᱮᱱᱟᱜ ᱯᱷᱟᱭᱫᱟ ᱫᱚᱠᱚ ᱩᱴᱷᱟᱹᱣ ᱮᱫᱟ ᱱᱤᱛᱚᱜ ᱫᱚ? ᱩᱱᱤ ᱚᱠᱚᱭ ᱠᱩᱝᱠᱟᱹᱞ ᱴᱷᱮᱱ ᱡᱟᱶᱟᱭ ᱠᱟᱱᱟ, ᱩᱱᱤ ᱯᱷᱟᱭᱫᱟᱭᱟ, ᱩᱱᱤ ᱨᱮᱱ ᱜᱤᱫᱽᱨᱟᱹ ᱠᱚ ᱦᱩᱭᱩᱜᱼᱟ, ᱩᱱᱠᱩ ᱠᱚ ᱯᱷᱟᱭᱫᱟᱭᱟ᱾ ᱭᱟᱱᱤ ᱨᱤᱡᱟᱨᱵᱷ ᱫᱚ ᱚᱠᱚᱭ ᱞᱟᱹᱜᱤᱫ ᱧᱟᱢ ᱞᱮᱫᱟ? ᱟᱹᱫᱤᱵᱟᱹᱥᱤ ᱥᱚᱢᱟᱡᱽ ᱞᱟᱹᱜᱤᱫ ᱧᱟᱢ ᱠᱟᱱᱟ᱾ ᱟᱫᱚ ᱤᱱᱰᱤᱵᱷᱤᱡᱩᱣᱟᱞ ᱯᱨᱚᱢᱳᱫ ᱞᱟᱹᱜᱤᱫ ᱫᱚ ᱵᱟᱝ ᱧᱟᱢ ᱠᱟᱱᱟ, ᱤᱱᱰᱤᱵᱷᱤᱡᱩᱣᱟᱞ ᱫᱮᱵᱮᱱᱫᱨᱚ ᱞᱟᱹᱜᱤᱫ ᱫᱚ ᱵᱟᱝ᱾ ᱭᱟᱱᱤ ᱠᱤ ᱟᱵᱚᱣᱟᱜ ᱫᱚ ᱚᱠᱟ ᱟᱹᱛᱩ ᱥᱚᱢᱟᱡᱽ ᱠᱟᱱᱟ, ᱚᱱᱟ ᱫᱚ ᱢᱤᱫᱴᱮᱡ ᱥᱚᱢᱟᱡᱽ ᱫᱚ ᱵᱟᱝ ᱠᱟᱱᱟ, ᱵᱚᱞᱠᱤ ᱢᱤᱫᱴᱮᱡ ᱯᱷᱮᱢᱤᱞᱤ ᱠᱟᱱᱟ, ᱯᱚᱨᱤᱵᱟᱨ ᱠᱟᱱᱟ, ᱠᱩᱴᱩᱢ ᱠᱟᱱᱟ ᱵᱚᱱ᱾ ᱟᱫᱚ ᱡᱚ ᱵᱷᱤ ᱚᱱᱟ ᱠᱟᱨᱭᱚᱠᱨᱚᱢ ᱦᱩᱭᱩᱜᱼᱟ, ᱚᱱᱟ ᱫᱚ ᱭᱟᱱᱤ ᱠᱤ ᱱᱤᱛ ᱫᱚ ᱥᱟᱢᱟᱡᱤᱠ ᱵᱚᱦᱤᱥᱠᱟᱨ ᱨᱮᱱᱟᱜ ᱢᱚᱛᱞᱚᱵ ᱫᱚ ᱪᱮᱫ ᱠᱟᱱᱟ? ᱩᱱᱤ ᱫᱚ ᱚᱱᱟ ᱯᱷᱮᱢᱤᱞᱤ ᱠᱷᱚᱱ ᱵᱟᱦᱨᱮ ᱠᱮᱫᱮᱭᱟ᱾ ᱭᱟᱱᱤ ᱠᱤ ᱩᱱᱤᱭᱟᱜ ᱡᱟᱦᱟᱸ ᱞᱮᱠᱟᱱᱟᱜ ᱠᱟᱨᱭᱚᱠᱨᱚᱢ ᱦᱩᱭᱩᱜᱼᱟ, ᱚᱱᱟ ᱨᱮᱫᱚ ᱪᱮᱫ ᱜᱮ ᱦᱚᱲ ᱵᱟᱠᱚ ᱪᱟᱞᱟᱜᱼᱟ᱾ ᱭᱟ ᱟᱯᱱᱟᱨ ᱚᱠᱟ ᱠᱟᱨᱭᱚᱠᱨᱚᱢ ᱟᱯᱱᱟᱨ ᱟᱹᱛᱩ ᱜᱟᱶᱛᱟ ᱨᱮ ᱦᱩᱭᱩᱜᱼᱟ, ᱚᱱᱟ ᱨᱮ ᱵᱟᱠᱚ ᱥᱟᱢᱤᱞᱮᱭᱟ᱾ ᱱᱚᱣᱟ ᱠᱟᱱᱟ ᱥᱟᱢᱟᱡᱤᱠ, ᱱᱚᱣᱟ ᱨᱮᱫᱚ ᱠᱳᱭ ᱵᱮᱱᱰ ᱨᱮᱱᱟᱜ ᱥᱟᱣᱟᱞ ᱜᱮ ᱵᱟᱝ ᱠᱟᱱᱟ᱾ ᱵᱮᱱᱰ ᱫᱚ ᱚᱠᱟ ᱴᱷᱮᱱ ᱫᱚ ᱵᱮᱱᱰ ᱤᱭᱟᱹ ᱫᱚᱨᱠᱟᱨ? ᱡᱮᱢᱚᱱ ᱡᱚᱵᱚᱨᱫᱚᱥᱛᱤ ᱢᱮᱛᱟᱭᱟ, "ᱵᱟᱯᱞᱟ ᱪᱟᱞᱟᱜ ᱯᱮ, ᱢᱚᱬᱮ ᱦᱚᱲᱟᱜ ᱵᱟᱯᱞᱟ ᱠᱟᱛᱟᱭ ᱯᱮ, ᱩᱱᱤ ᱨᱮᱱ ᱦᱚᱯᱚᱱ ᱮᱨᱟ ᱢᱤᱥᱨᱟ᱾" ᱵᱟᱝ, ᱚᱱᱟ ᱫᱚ ᱵᱟᱝ᱾ ᱦᱳᱭ, ᱚᱱᱟ ᱫᱚ ᱥᱟᱢᱟᱡᱤᱠ ᱚᱫᱷᱤᱠᱟᱨ ᱠᱟᱱ ᱛᱟᱵᱚᱱᱟ, ᱚᱱᱟ ᱫᱚ ᱥᱚᱢᱟᱡᱟᱜ ᱠᱤᱥᱤ ᱯᱨᱚᱠᱟᱨ ᱠᱟ ᱠᱳᱭ ᱟᱝᱜᱩᱞᱤ ᱵᱟᱭ ᱩᱴᱷᱟᱹᱣ ᱫᱟᱲᱮᱭᱟᱜᱼᱟ᱾ ᱟᱵᱚ ᱵᱚᱱ ᱥᱟᱭ ᱫᱟᱲᱮᱭᱟᱜᱼᱟ ᱟᱨᱟᱢ ᱛᱮ᱾ ᱟᱨ ᱱᱚᱣᱟ ᱜᱮ ᱢᱮ ᱦᱚᱲᱟᱜ ᱯᱨᱚᱭᱟᱥ ᱫᱚ ᱢᱮᱱᱟᱜᱼᱟ᱾ ᱟᱢ ᱥᱚᱝᱵᱤᱫᱷᱟᱱ ᱠᱚ ᱚᱠᱟ ᱟᱞᱟᱜᱽ ᱛᱮ ᱚᱫᱷᱤᱠᱟᱨ ᱧᱟᱢ ᱟᱠᱟᱱ ᱠᱚ, ᱚᱱᱟ ᱨᱮᱫᱚ ᱵᱟᱹᱧ ᱠᱟᱬᱜᱚᱭᱟ᱾ ᱞᱮᱠᱤᱱ ᱥᱟᱢᱟᱡᱤᱠ ᱩᱱᱤ ᱫᱚ ᱟᱞᱟᱢ ᱛᱮᱧ ᱤᱭᱟᱹ ᱫᱟᱲᱮᱭᱟᱜᱼᱟ, ᱵᱟᱦᱨᱮ ᱫᱟᱲᱮᱭᱟᱹᱧ, ᱥᱟᱢᱟᱡᱤᱠ ᱤᱧ ᱵᱤᱴᱞᱟᱣ ᱫᱟᱲᱮᱭᱟᱜᱼᱟ᱾ ᱟᱨ ᱱᱚᱣᱟ ᱫᱚ ᱡᱚᱨᱩᱨᱤ ᱜᱮᱭᱟ, ᱚᱱᱟ ᱤᱭᱟᱹᱛᱮ ᱡᱚᱨᱩᱨᱤ ᱜᱮᱭᱟ᱾ ᱱᱚᱣᱟ ᱫᱚ ᱮᱠᱮᱱ ᱱᱚᱣᱟ ᱢᱟᱥᱞᱟ ᱫᱚ ᱛᱮᱦᱮᱧ ᱚᱠᱚᱭ ᱪᱟᱞᱟᱣᱮᱱ, ᱩᱱᱤ ᱠᱩᱲᱤ ᱫᱚ ᱪᱮᱫ ᱧᱩᱛᱩᱢ ᱛᱟᱭ ᱠᱟᱱᱟ, ᱚᱠᱚᱭ ᱢᱩᱨᱢᱩ ᱠᱟᱱᱟᱭ, ᱡᱩᱦᱤ ᱢᱩᱨᱢᱩ᱾ ᱡᱩᱦᱤ ᱢᱩᱨᱢᱩ ᱡᱚ ᱠᱟᱱᱟᱭ, ᱩᱱᱤ ᱪᱟᱞᱟᱣᱮᱱ, ᱮᱠᱮᱱ ᱩᱱᱤ ᱞᱟᱹᱜᱤᱫ ᱥᱟᱡᱟ ᱫᱚ ᱵᱟᱝ ᱠᱟᱱᱟ᱾ ᱩᱱᱤ ᱱᱚᱣᱟ ᱨᱮᱱᱟᱜ ᱥᱟᱡᱟ ᱮᱢᱟᱭ ᱫᱚ ᱤᱛᱱᱟ ᱡᱚᱨᱩᱨᱤ ᱫᱚ, ᱚᱱᱟ ᱞᱟᱹᱜᱤᱫ ᱤᱧ ᱵᱩᱡᱷᱟᱹᱣ ᱫᱟ ᱡᱚᱨᱩᱨᱤ ᱜᱮᱭᱟ᱾ ᱪᱮᱫᱟᱜ ᱡᱮ ᱱᱚᱣᱟ ᱩᱱᱤ ᱥᱟᱡᱟ ᱮᱢᱟᱭ ᱠᱟᱱ ᱢᱚᱛᱞᱚᱵ ᱫᱚ ᱩᱱᱤ ᱢᱚᱛᱚ ᱫᱚ ᱵᱟᱝ, ᱵᱚᱞᱠᱤ ᱚᱱᱟ ᱧᱮᱞᱛᱮ ᱡᱮᱢᱚᱱ ᱟᱵᱚᱨᱮᱱ, ᱡᱮᱢᱚᱱ ᱤᱧ ᱨᱮᱱ ᱜᱟᱯᱟ ᱫᱤᱱ ᱦᱚᱯᱚᱱ ᱮᱨᱟ, ᱤᱧ ᱨᱮᱱ ᱢᱤᱥᱨᱟ, ᱟᱢ ᱨᱮᱱ ᱦᱚᱯᱚᱱ ᱮᱨᱟ, ᱟᱢ ᱨᱮᱱ ᱢᱤᱥᱨᱟ, ᱡᱮᱢᱚᱱ ᱩᱱᱠᱩ ᱠᱚ ᱱᱚᱣᱟ ᱠᱟᱫᱚᱢ ᱵᱟᱠᱚ ᱩᱴᱷᱟᱹᱣᱟ, ᱩᱱᱠᱩ ᱵᱚᱛᱚᱨᱚᱜᱼᱟ᱾ ᱯᱨᱚᱢᱳᱫ ᱫᱟ, ᱱᱚᱣᱟᱧ ᱢᱮᱱ ᱦᱚᱪᱚᱭᱟ ᱵᱚᱞᱮ, ᱡᱮᱭᱥᱮ ᱩᱱᱤ ᱢᱮᱱ ᱠᱮᱫᱟ, ᱞᱟᱦᱟ ᱨᱮᱭᱟᱜ ᱯᱟᱨᱟᱱᱤᱠ ᱵᱟᱵᱟᱭ ᱢᱮᱱ ᱠᱮᱫᱟ, ᱱᱚᱜᱼᱚᱭ ᱯᱟᱲᱦᱟᱣ ᱮᱱᱟ ᱤᱧ ᱨᱮᱱ ᱜᱤᱫᱽᱨᱟᱹ, ᱟᱨ ᱯᱚᱭᱥᱟ ᱴᱟᱠᱟ ᱵᱟᱞᱟᱭ ᱦᱩᱭᱱᱟ, ᱱᱩᱠᱨᱤ ᱵᱟᱞᱟ, ᱪᱮᱫᱟᱜ ᱨᱮᱸᱜᱮᱡ ᱚᱲᱟᱜ ᱨᱮᱧ ᱡᱟᱶᱟᱭᱮᱭᱟ? ᱟᱫᱚ ᱢᱤᱫ ᱵᱟᱨ ᱜᱟᱨᱡᱮᱱ ᱦᱚᱸ ᱯᱟᱥᱮᱡ ᱠᱚ ᱧᱮᱞ ᱮᱫᱟ, ᱟᱫᱚ ᱩᱱᱠᱩ ᱠᱚ ᱢᱮᱱᱟ, ᱛᱚᱵᱮ ᱤᱧ ᱨᱮᱱ ᱜᱤᱫᱽᱨᱟᱹ ᱦᱚᱸᱧ ᱯᱟᱲᱦᱟᱣ ᱦᱚᱪᱚ ᱠᱷᱟᱡ ᱯᱟᱥᱮᱡ ᱚᱱᱠᱟ ᱜᱮ ᱜᱟᱹᱞᱛᱤ᱾ ᱟᱫᱚ ᱪᱮᱫ ᱠᱩᱲᱤ ᱜᱤᱫᱽᱨᱟᱹ ᱯᱟᱲᱦᱟᱣ ᱦᱚᱪᱚ ᱜᱮ ᱵᱟᱝ ᱞᱮᱠᱟ ᱥᱮ ᱪᱮᱫ ᱞᱮᱠᱟ ᱟᱢᱟᱜ ᱱᱚᱡᱚᱨ ᱨᱮ? ᱯᱟᱲᱦᱟᱣ ᱦᱚᱪᱚ ᱥᱮ ᱚᱱᱟ ᱥᱚᱢᱵᱚᱱᱫᱷ ᱫᱚ ᱵᱟᱹᱱᱩᱜᱼᱟ᱾ ᱚᱱᱟ ᱫᱚ ᱯᱟᱲᱦᱟᱣ ᱦᱚᱪᱚ ᱥᱮ ᱥᱚᱢᱵᱚᱱᱫᱷ ᱵᱟᱹᱱᱩᱜᱼᱟ, ᱚᱱᱟ ᱫᱚ ᱢᱤᱫᱴᱮᱡ ᱡᱟᱦᱟᱸᱭ ᱨᱚᱲᱮᱫ ᱠᱟᱱ, ᱚᱱᱟ ᱫᱚ ᱡᱟᱦᱟᱱ, ᱚᱱᱟ ᱨᱮᱱᱟᱜ ᱡᱟᱦᱟᱱ ᱛᱟᱨᱠ ᱨᱮᱱᱟᱜ ᱵᱤᱥᱚᱭ ᱫᱚ ᱵᱟᱝ ᱠᱟᱱᱟ, ᱚᱱᱟ ᱫᱚ ᱜᱟᱞᱟᱛ ᱛᱟᱨᱠ ᱠᱟᱱᱟ᱾ ᱮᱡᱩᱠᱮᱥᱚᱱ ᱨᱮᱱᱟᱜ ᱫᱚ ᱪᱮᱫ ᱠᱟᱱᱟ? ᱮᱡᱩᱠᱮᱥᱚᱱ ᱫᱚ ᱢᱤᱫᱴᱮᱡ ᱫᱚ ᱠᱟᱱᱟ ᱡᱮ ᱠᱤᱛᱟᱵᱤ ᱮᱡᱩᱠᱮᱥᱚᱱ, ᱢᱤᱫᱴᱮᱡ ᱥᱟᱢᱟᱡᱤᱠ ᱮᱡᱩᱠᱮᱥᱚᱱ᱾ ᱟᱵᱚ ᱫᱚ ᱠᱤᱛᱟᱵᱤ ᱮᱡᱩᱠᱮᱥᱚᱱ ᱵᱚᱱ ᱮᱢᱟ ᱠᱚ ᱠᱟᱱᱟ, ᱞᱮᱠᱤᱱ ᱥᱟᱢᱟᱡᱤᱠ ᱮᱡᱩᱠᱮᱥᱚᱱ ᱵᱟᱵᱚᱱ ᱮᱢᱟ ᱠᱚ ᱠᱟᱱᱟ᱾ ᱞᱟᱹᱴᱩ ᱠᱟᱛᱷᱟ ᱫᱚ ᱱᱚᱣᱟ ᱠᱟᱱᱟ, ᱛᱚ ᱟᱵᱚ ᱫᱚ ᱟᱯᱱᱟᱨ ᱦᱚᱯᱚᱱ ᱮᱨᱟ ᱢᱤᱥᱨᱟ ᱢᱟᱥᱮ ᱚᱠᱟ ᱠᱚᱨᱮ ᱛᱤᱱᱟᱹᱜ ᱡᱟᱭᱜᱟ ᱨᱮ ᱟᱵᱚ ᱱᱚᱝᱠᱟ ᱥᱟᱢᱟᱡᱤᱠ ᱮᱰᱩᱠᱮᱥᱚᱱ ᱵᱚᱱ ᱮᱢᱟ ᱠᱚ ᱠᱟᱱᱟ᱾ ᱩᱱᱠᱩ ᱫᱚᱠᱚ ᱪᱟᱞᱟᱜ ᱠᱟᱱᱟ᱾ ᱟᱫᱚ ᱪᱤᱠᱟᱹᱛᱮ ᱠᱟᱹᱦᱤ ᱱᱟ ᱠᱟᱹᱦᱤ ᱢᱟᱱ ᱞᱮ ᱡᱟ ᱱᱟᱣᱟ ᱠᱩᱲᱤ ᱜᱤᱫᱽᱨᱟᱹ ᱫᱚ ᱱᱤᱛᱟᱜ ᱢᱚᱰᱟᱨᱱ ᱞᱟᱭᱤᱯᱷ ᱧᱮᱞ ᱠᱟᱛᱮ ᱥᱟᱵᱷᱟᱵᱤᱠ ᱠᱟᱱ ᱜᱮᱭᱟ, ᱩᱱᱠᱩ ᱫᱚᱠᱚ ᱵᱩᱡᱷᱟᱹᱣ ᱫᱟ, "I am free, ᱢᱮᱨᱟ ᱡᱤᱱᱫᱜᱤ ᱦᱟᱭ, ᱢᱮ ᱡᱟᱭᱥᱟ ᱪᱟᱦᱩᱸ ᱡᱤᱭᱩᱸ᱾" ᱞᱮᱠᱤᱱ ᱩᱱᱠᱩ ᱫᱚ ᱵᱟᱠᱚ ᱵᱟᱲᱟᱭᱟ ᱟᱹᱫᱤᱵᱟᱹᱥᱤ ᱥᱚᱢᱟᱡᱽ ᱨᱮᱫᱚ ᱱᱤᱡᱮ ᱡᱤᱱᱤᱥ ᱫᱚ ᱵᱟᱹᱱᱩᱜᱼᱟ᱾ ᱟᱫᱚ ᱯᱨᱚᱢᱳᱫ ᱫᱟ, ᱱᱚᱣᱟᱧ ᱢᱮᱱ ᱦᱚᱪᱚ ᱠᱮᱭᱟ, ᱟᱵᱚᱣᱟᱜ ᱨᱮ ᱱᱚᱝᱠᱟᱱᱟᱜ ᱥᱚᱢᱟᱡᱽ ᱨᱮ ᱯᱞᱮᱴᱯᱷᱚᱨᱢ ᱢᱮᱱᱟᱜᱼᱟ ᱡᱮ ᱵᱚᱞᱮ ᱟᱵᱚ ᱜᱤᱫᱽᱨᱟᱹ ᱚᱸᱰᱮ ᱠᱚ ᱞᱟᱹᱭ ᱫᱟᱲᱮᱭᱟᱠᱚ, "ᱵᱟᱝ ᱵᱤᱴᱤ, ᱱᱚᱝᱠᱟ ᱫᱚ ᱵᱟᱝ ᱠᱟᱱᱟ, ᱱᱚᱝᱠᱟ ᱠᱟᱱᱟ, ᱟᱵᱚᱣᱟᱜ ᱫᱚ ᱵᱟᱝ ᱵᱤᱴᱤ, ᱱᱚᱝᱠᱟ ᱠᱟᱱᱟ"? ᱟᱫᱚ ᱚᱱᱠᱟᱱᱟᱜ ᱡᱟᱦᱟᱱᱟᱜ ᱯᱞᱮᱴᱯᱷᱚᱨᱢ ᱢᱮᱱᱟᱜᱼᱟ ᱟᱵᱚᱣᱟᱜ? ᱵᱤᱞᱠᱩᱞ ᱢᱮᱱᱟᱜᱼᱟ᱾ ᱟᱵᱚ ᱫᱚ ᱢᱮᱱᱟᱜᱼᱟ, ᱞᱮᱠᱤᱱ ᱟᱵᱚ ᱜᱮ ᱟᱵᱚᱣᱟᱜ ᱚᱠᱟ ᱯᱞᱮᱴᱯᱷᱚᱨᱢ, ᱤᱱᱟᱹᱜ ᱢᱚᱡᱽ ᱵᱮᱱᱟᱣ ᱯᱞᱮᱴᱯᱷᱚᱨᱢ ᱵᱚᱱ ᱫᱮᱭᱟ ᱥᱮᱫ ᱜᱤᱰᱤ ᱠᱟᱫᱟ᱾ ᱟᱵᱚᱣᱟᱜ ᱫᱚ ᱪᱮᱫ ᱠᱟᱱᱟ, ᱡᱮᱭᱥᱮ ᱢᱟᱹᱡᱷᱤ ᱛᱷᱟᱱ ᱠᱟᱱᱟ᱾ ᱱᱚᱣᱟ ᱢᱟᱹᱡᱷᱤ ᱛᱷᱟᱱ ᱫᱚ ᱪᱮᱫ ᱠᱟᱱᱟ? ᱚᱱᱞᱤ ᱡᱟᱦᱟᱸᱭᱟᱜ ᱵᱤᱪᱟᱹᱨ ᱵᱟᱹᱭᱥᱤ ᱞᱟᱹᱜᱤᱫ ᱫᱚ ᱵᱟᱝ ᱠᱟᱱᱟ᱾ ᱢᱟᱹᱡᱷᱤ ᱛᱷᱟᱱ ᱫᱚ ᱚᱱᱞᱤ ᱥᱤᱨᱯ ᱵᱤᱪᱟᱹᱨ ᱵᱟᱹᱭᱥᱤ ᱫᱚ ᱵᱟᱝ ᱠᱟᱱᱟ ᱡᱮ ᱡᱟᱦᱟᱸᱭᱟᱜ ᱡᱟᱦᱟᱸ ᱯᱨᱚᱵᱞᱮᱢ ᱦᱩᱭᱱᱟ ᱩᱱᱤ᱾ ᱢᱟᱹᱡᱷᱤ ᱛᱷᱟᱱ ᱫᱚ ᱠᱟᱱᱟ ᱫᱤᱥᱚᱢ ᱫᱤᱱᱟᱹᱢ ᱥᱮᱵᱟᱣᱟ᱾ ᱟᱨ ᱢᱤᱫ ᱫᱚᱢ ᱥᱮᱵᱟ ᱞᱮᱠ ᱠᱟᱱᱟ, ᱠᱚᱢ ᱥᱮ ᱠᱚᱢ ᱦᱟᱯᱛᱟ ᱨᱮ ᱢᱤᱫ ᱫᱚᱢ ᱥᱮᱵᱟ ᱢᱮ᱾ ᱚᱸᱰᱮ ᱫᱩᱲᱩᱵ ᱠᱟᱛᱮ ᱡᱚᱛᱚ ᱦᱚᱲ ᱪᱟᱨᱪᱟ ᱯᱚᱨᱤᱪᱟᱨᱪᱟ ᱞᱮᱠ ᱠᱟᱱᱟ᱾ ᱚᱸᱰᱮ ᱜᱮ ᱟᱫᱟᱱ ᱯᱨᱚᱫᱟᱱ ᱞᱮᱠ ᱠᱟᱱᱟ ᱠᱟᱛᱷᱟ᱾ ᱥᱤᱱᱤᱭᱟᱨ ᱥᱤᱴᱤᱡᱮᱱ ᱟᱠᱚ ᱱᱟᱣᱟ ᱚᱠᱚᱭ ᱤᱭᱟᱝ ᱠᱟᱱᱟ ᱠᱚ, ᱩᱱᱠᱩ ᱠᱚ ᱪᱮᱫ ᱠᱚᱣᱟ ᱪᱮᱫ ᱠᱟᱱᱟ ᱟᱵᱚᱣᱟᱜ, ᱪᱮᱫ ᱞᱮᱠᱟ ᱵᱟᱝ ᱠᱟᱱᱟ᱾ ᱟᱫᱚ ᱪᱮᱫ ᱠᱟᱱᱟ, ᱟᱵᱚ ᱠᱚ ᱚᱱᱟ ᱢᱟᱹᱡᱷᱤ ᱛᱷᱟᱱ ᱨᱮᱱᱟᱜ ᱢᱚᱛᱞᱚᱵ ᱜᱮ ᱵᱟᱹᱱᱩᱜ ᱠᱮ᱾ ᱢᱟᱹᱡᱷᱤ ᱛᱷᱟᱱ ᱫᱚ ᱢᱤᱫᱴᱮᱡ ᱜᱮᱵᱚᱱ ᱵᱮᱱᱟᱣ ᱴᱷᱤᱠ ᱠᱮᱫᱟ ᱱᱤᱛᱚᱜ ᱫᱚ, ᱵᱚᱞᱮ ᱱᱟ ᱯᱚᱨᱚᱵᱽ ᱯᱚᱨᱵᱷᱟᱥ ᱨᱮ ᱯᱟᱹᱣᱨᱟᱹ ᱪᱟᱞᱟᱣ ᱠᱟᱛᱮ ᱪᱚᱰᱚᱨ ᱢᱮ, ᱚᱱᱟ ᱯᱟᱹᱣᱨᱟᱹ ᱧᱩᱭ ᱢᱮ, ᱟᱨ ᱡᱟᱦᱟᱸᱭᱟᱜ ᱚᱸᱰᱮ ᱵᱤᱪᱟᱹᱨ ᱢᱮ, ᱟᱨ ᱚᱱᱟ ᱵᱤᱪᱟᱹᱨ ᱧᱩᱛᱩᱢ ᱛᱮ ᱚᱱᱟ ᱪᱮᱫ ᱠᱚ ᱢᱮᱛᱟᱜᱼᱟ, ᱩᱴᱤ ᱵᱟᱹᱭᱥᱤ ᱠᱟᱛᱮ ᱯᱷᱤᱨ ᱯᱟᱹᱣᱨᱟᱹ ᱧᱩᱭ ᱢᱮ, ᱤᱱᱟᱹᱜᱮ᱾ ᱟᱨᱮ ᱵᱷᱟᱭᱟ, ᱚᱱᱟ ᱢᱟᱹᱡᱷᱤ ᱛᱷᱟᱱ ᱨᱮᱱᱟᱜ ᱚᱱᱟ ᱫᱚ ᱵᱟᱝ ᱠᱟᱱᱟ᱾ ᱢᱟᱹᱡᱷᱤ ᱛᱷᱟᱱ ᱨᱮᱱᱟᱜ ᱢᱚᱛᱞᱚᱵ ᱛᱟᱦᱮᱸ ᱠᱟᱱᱟ ᱟᱹᱛᱩ ᱵᱤᱪ ᱨᱮᱱᱟᱜ ᱢᱟᱥᱞᱟ ᱪᱟᱵᱟᱭ ᱞᱟᱹᱜᱤᱫ ᱠᱟᱱᱟ ᱢᱟᱹᱡᱷᱤ ᱛᱷᱟᱱ᱾ ᱢᱮᱱ ᱯᱩᱡᱟᱹ ᱛᱷᱟᱱ ᱫᱚ ᱠᱟᱱᱟ ᱡᱟᱦᱮᱨ ᱛᱷᱟᱱ, ᱵᱤᱪ ᱨᱮᱱᱟᱜ ᱠᱟᱱᱟ ᱢᱟᱹᱡᱷᱤ ᱛᱷᱟᱱ ᱫᱚ ᱟᱹᱛᱩ ᱢᱟᱥᱞᱟ ᱠᱚ ᱥᱟᱢᱡᱷᱟᱣ, ᱢᱚᱛᱞᱚᱵ ᱢᱩᱞ ᱠᱷᱩᱱᱴᱤ ᱠᱟᱱᱟ ᱢᱟᱹᱡᱷᱤ ᱛᱷᱟᱱ ᱠᱷᱩᱱᱴᱤ ᱫᱚ, ᱠᱷᱩᱱᱴᱤ ᱛᱷᱟᱱ ᱫᱚ ᱥᱟᱨᱡᱚᱢ ᱠᱷᱩᱱᱴᱤ ᱢᱩᱞ ᱠᱷᱩᱱᱴᱤ ᱠᱟᱱᱟ᱾ ᱚᱱᱟ ᱨᱮᱜᱮ ᱡᱚᱛᱚ ᱛᱟᱱᱟ ᱵᱟᱱᱟ ᱫᱚ ᱟᱵᱚᱣᱟᱜ ᱥᱚᱢᱟᱡᱽ ᱫᱚ ᱪᱟᱞᱟᱜ ᱠᱟᱱᱟ᱾ ᱟᱫᱚ ᱚᱱᱟ ᱢᱩᱞ ᱠᱷᱩᱱᱴᱤ ᱨᱮᱱᱟᱜ ᱚᱠᱟ ᱛᱟᱱᱟ ᱵᱟᱱᱟ, ᱚᱱᱟ ᱜᱮ ᱦᱤᱲᱤᱧ ᱠᱮᱫ ᱵᱚᱱ᱾ ᱢᱩᱞ ᱟᱪᱪᱷᱟ ᱠᱷᱩᱱᱴᱤ, ᱫᱟᱫᱟ, ᱱᱩᱭ ᱡᱩᱦᱤ ᱢᱩᱨᱢᱩ ᱨᱮᱱ ᱚᱠᱚᱭ ᱟᱡ ᱵᱟᱵᱟ ᱠᱟᱱᱮ, ᱩᱱᱤ ᱢᱮᱱᱮᱫ ᱛᱟᱦᱮᱱᱟ ᱵᱚᱞᱮ, ᱤᱧ ᱢᱟᱯᱮ ᱥᱟᱢᱡᱷᱟᱣ ᱵᱩᱡᱷᱟᱹᱣ ᱫᱤᱧ ᱠᱟᱱᱟ, ᱤᱧ ᱨᱮᱱ ᱠᱩᱲᱤ ᱮᱴᱟᱜ ᱡᱟᱹᱛ ᱨᱮ ᱪᱟᱞᱟᱣ ᱮᱱᱛᱮ᱾ ᱟᱫᱚ ᱩᱱᱤ ᱟᱢ ᱩᱯᱚᱨ ᱨᱮ ᱟᱨᱳᱯᱮ ᱞᱟᱜᱟᱣᱮᱫ ᱠᱟᱱᱟ ᱵᱚᱞᱮ, ᱟᱢ ᱚᱠᱚᱭ ᱟᱢ ᱢᱩᱠᱷᱤᱭᱟᱹ ᱯᱨᱚᱛᱤᱱᱤᱫᱷᱤ ᱠᱟᱱᱟᱢ, ᱟᱫᱚ ᱚᱠᱚᱭ ᱢᱩᱠᱷᱤᱭᱟᱹ ᱠᱟᱱᱮ, ᱩᱱᱤ ᱮᱴᱟᱜ ᱡᱟᱹᱛ ᱠᱟᱱᱟᱭ᱾ ᱟᱫᱚ ᱱᱚᱣᱟ ᱪᱮᱫ ᱞᱮᱠᱟ ᱟᱨ ᱛᱤᱱᱟᱹᱜ ᱥᱟᱹᱨᱤ ᱠᱟᱛᱷᱟ ᱠᱟᱱᱟ? ᱵᱷᱟᱭ, ᱤᱧ ᱢᱟ ᱟᱹᱫᱤᱵᱟᱹᱥᱤ ᱠᱟᱱᱟᱭ, ᱜᱮᱨ ᱟᱹᱫᱤᱵᱟᱹᱥᱤ ᱵᱟᱝ ᱠᱟᱱᱟᱭ, ᱟᱹᱫᱤᱵᱟᱹᱥᱤ ᱠᱟᱱᱟᱭ᱾ ᱚᱱᱟ ᱟᱹᱫᱤᱵᱟᱹᱥᱤ ᱟᱫᱷᱟᱨ ᱛᱮᱜᱮ ᱢᱩᱠᱷᱤᱭᱟᱹ ᱵᱮᱱᱟᱣ ᱠᱟᱱ ᱛᱤᱧᱟᱹ᱾ ᱡᱟᱦᱟᱱ ᱜᱮᱨ ᱟᱹᱫᱤᱵᱟᱹᱥᱤ ᱵᱟᱝ ᱠᱟᱱᱟᱭ᱾ ᱟᱫᱚ ᱱᱚᱣᱟ ᱫᱚ ᱥᱟᱣᱟᱞ ᱨᱮᱱᱟᱜ ᱠᱟᱛᱷᱟ ᱫᱚ ᱠᱟᱱ ᱜᱮᱭᱟ᱾ ᱡᱟᱦᱟᱱ ᱚᱱᱠᱟᱱᱟᱜ ᱠᱟᱛᱷᱟ ᱵᱟᱝ ᱠᱟᱱᱟ᱾ ᱟᱜᱟᱨ ᱜᱮᱨ ᱟᱹᱫᱤᱵᱟᱹᱥᱤ ᱠᱟᱱ ᱠᱷᱟᱱ ᱯᱟᱦᱞᱮ ᱵᱟᱨ ᱪᱩᱱᱟᱣ ᱜᱮ ᱵᱟᱝ ᱦᱩᱭ ᱠᱚᱜᱼᱟ᱾ ᱟᱹᱫᱤᱵᱟᱹᱥᱤ ᱠᱟᱱᱟᱭ᱾ ᱟᱨ ᱚᱠᱟ ᱱᱤᱛ ᱦᱚᱠ ᱚᱫᱷᱤᱠᱟᱨ ᱨᱮᱱᱟᱜ ᱤᱧ ᱢᱮᱱᱫᱟ, ᱚᱱᱟ ᱫᱚ ᱤᱱᱰᱤᱵᱷᱤᱡᱩᱣᱟᱞ ᱥᱟᱱᱛᱟᱞ ᱠᱚ ᱞᱟᱹᱜᱤᱫ ᱚᱫᱷᱤᱠᱟᱨ, ᱚᱱᱟ ᱨᱤᱡᱟᱨᱵᱷᱮᱥᱚᱱ ᱫᱚ ᱵᱟᱵᱚ ᱧᱟᱢ ᱠᱟᱫᱟ᱾ ST reservation ᱨᱮᱱᱟᱜ ᱠᱟᱛᱷᱟᱢ ᱨᱚᱲᱮᱫ ᱠᱟᱱ ᱠᱷᱟᱡ, ᱛᱚᱵᱮ ᱫᱚ ᱥᱟᱱᱛᱟᱞ ᱠᱚ ᱞᱟᱹᱜᱤᱫ ᱫᱚ ᱵᱟᱝ ᱠᱟᱱᱟ, ᱚᱱᱟ ᱫᱚ ᱯᱩᱨᱟᱹ ST᱾ ᱢᱚᱛᱞᱚᱵ ᱮᱠᱮᱱ ᱡᱷᱟᱲᱠᱷᱚᱸᱰ ᱯᱨᱚᱫᱮᱥ ᱨᱮ 32ᱴᱤ ᱥᱮ ᱛᱤᱱᱟᱹᱜ ᱢᱮᱱᱟᱜ ᱵᱚᱱᱟ ᱡᱚᱱᱡᱟᱛᱤ, ᱩᱱᱠᱩ ᱡᱚᱛᱚ ᱞᱟᱹᱜᱤᱫ ᱠᱟᱱᱟ᱾ ᱟᱨ ᱭᱟ ᱵᱷᱟᱨᱚᱛ ᱫᱤᱥᱚᱢ ᱨᱮᱢ ᱫᱮᱠᱷᱟ ᱛᱤᱱᱟᱹᱜ ᱯᱩᱨᱟᱹ ᱵᱷᱟᱨᱚᱛ ᱨᱮ ᱯᱟᱥᱮ 100 ᱥᱮ ᱠᱩᱪ ᱮᱥᱟ ᱦᱮ᱾ ᱛᱚ ᱡᱚᱛᱚ ᱟᱹᱫᱤᱵᱟᱹᱥᱤ ᱚᱱᱛᱚᱨᱜᱚᱛ ᱠᱟᱱᱟ᱾ ᱟᱫᱚ ᱚᱱᱟ ᱫᱚ ᱡᱚ ᱟᱨᱳᱯ, ᱚᱱᱟ ᱫᱚ ᱢᱟᱱ ᱞᱤᱭᱟ ᱢᱤᱫᱴᱮᱱ ᱠᱷᱤᱥ ᱛᱟᱦᱮᱱ ᱠᱟᱱᱟ, ᱚᱱᱟ ᱠᱷᱤᱥ ᱵᱷᱟᱣᱱᱟ ᱫᱚ ᱟᱭᱢᱟ ᱞᱮᱠᱟ ᱟᱨᱳᱯ ᱠᱚ ᱞᱟᱜᱟᱜᱼᱟ, ᱞᱮᱠᱤᱱ ᱩᱱᱤᱭᱟᱜ ᱡᱟᱱᱠᱟᱨᱤ ᱯᱟᱥᱮ ᱵᱟᱹᱱᱩᱜ ᱛᱟᱭᱟ, ᱵᱟᱲᱟᱭ ᱞᱮᱠ ᱠᱟᱱ ᱛᱟᱭᱟ᱾ ᱟᱨ ᱡᱟᱦᱟᱱᱟᱜ ᱥᱟᱣᱟᱞ ᱢᱮᱱᱟᱜᱼᱟ? ᱟᱨ ᱢᱤᱫᱴᱮᱡ ᱠᱤᱪᱷᱩ᱾ ᱟᱫᱚ ᱢᱤᱫᱴᱮᱡ, ᱯᱨᱚᱢᱳᱫ ᱫᱟ, ᱟᱫᱚ ᱛᱚᱵᱮ ᱪᱮᱫ ᱵᱚᱞᱮ ᱢᱟᱹᱦᱱᱟᱹ ᱨᱮ ᱫᱩᱲᱩᱵ ᱦᱩᱭᱩᱜᱼᱟ ᱥᱮ ᱛᱤᱱ ᱡᱚᱠᱷᱮᱡ ᱵᱚᱞᱮ ᱠᱩᱲᱤ ᱜᱤᱫᱽᱨᱟᱹ ᱫᱚ ᱞᱟᱹᱭ ᱟᱠᱚ ᱦᱩᱭᱩᱜᱼᱟ ᱥᱮ ᱪᱮᱫ ᱞᱮᱠᱟ? ᱚᱱᱟ ᱦᱚᱸ ᱧᱮᱞ ᱢᱮ, ᱛᱷᱚᱲᱟ ᱱᱚᱣᱟ ᱯᱷᱩᱴᱟᱹᱣ ᱩᱛᱟᱹᱨ ᱠᱟᱜ᱾ ᱱᱚᱣᱟ ᱟᱹᱫ ᱨᱮᱫᱚ ᱟᱵᱚ ᱫᱚ, ᱡᱮᱥᱮ ᱟᱵᱚ ᱫᱚ ᱟᱹᱫ ᱨᱮᱫᱚ ᱚᱠᱟ ᱛᱟᱦᱮᱸ ᱠᱟᱱᱟ, ᱟᱜᱟᱨ ᱯᱩᱨᱟᱹ ᱡᱟᱦᱟᱱ ᱢᱮᱱᱠᱷᱟᱱ ᱞᱟᱜᱽᱲᱮ ᱮᱱᱮᱡ ᱠᱚ ᱢᱮᱛᱟᱜ ᱠᱟᱱ ᱛᱟᱦᱮᱸ, ᱞᱟᱜᱽᱲᱮ ᱮᱱᱮᱡ ᱢᱮᱱᱛᱮ ᱧᱩᱛᱩᱢ ᱛᱮᱠᱚ ᱡᱟᱢᱟᱜ ᱠᱟᱱ ᱛᱟᱦᱮᱸ ᱢᱟᱹᱡᱷᱤ ᱛᱷᱟᱱ ᱨᱮ, ᱢᱟᱹᱡᱷᱤ ᱛᱷᱟᱱ ᱨᱮ᱾ ᱟᱹᱰᱤ ᱫᱤᱱ ᱛᱤᱨᱮ ᱟᱹᱫ ᱨᱮᱱᱟᱜ, ᱛᱤᱱ ᱡᱚᱠᱷᱚᱱ ᱱᱚᱣᱟ ᱠᱚᱫᱚ ᱵᱟᱝ ᱛᱟᱦᱮᱸ ᱠᱟᱱᱟ, ᱱᱩᱠᱨᱤ ᱪᱟᱹᱠᱨᱤ, ᱱᱤᱭᱟᱹ ᱠᱚ ᱵᱟᱥᱟ ᱟᱛᱳ ᱠᱚ ᱞᱟᱜᱟ ᱟᱹᱜᱩᱭᱟ, ᱡᱟᱦᱟᱸ ᱴᱷᱮᱡ ᱠᱚ ᱫᱩᱲᱩᱵ ᱠᱟᱛᱮ ᱠᱚ ᱪᱟᱨᱪᱟ ᱯᱚᱨᱪᱟᱪᱟᱭᱮᱫ ᱠᱟᱱ ᱛᱟᱦᱮᱸᱫ ᱟᱨ ᱞᱟᱜᱽᱲᱮ ᱮᱱᱮᱡ ᱧᱩᱛᱩᱢ ᱛᱮᱠᱚ ᱨᱟᱹᱥᱠᱟᱹᱜ ᱠᱟᱱ ᱛᱟᱦᱮᱸᱫᱼᱟ᱾ ᱩᱱ ᱡᱚᱠᱷᱚᱡ ᱫᱚ ᱱᱚᱣᱟ ᱚᱱᱛᱮ ᱱᱚᱣᱟ ᱠᱚ ᱫᱩᱱᱤᱭᱟᱹ ᱫᱚ ᱵᱟᱝ ᱛᱟᱦᱮᱸ ᱠᱟᱱᱟ, ᱟᱵᱚ ᱪᱤᱛᱨᱚ ᱫᱩᱱᱤᱭᱟᱹ, ᱭᱟᱱᱤ ᱠᱤ ᱟᱡ ᱥᱮ 200 ᱥᱟᱞ ᱵᱤᱯᱷᱳᱨ ᱠᱤ ᱵᱟᱛ ᱦᱮ, 150-200 ᱥᱟᱞ ᱵᱤᱯᱷᱳᱨ᱾ ᱟᱫᱚ ᱚᱱᱟ ᱟᱜᱟᱨ ᱤᱛᱤᱦᱟᱥ ᱮᱢ ᱯᱟᱛᱲᱟᱣ ᱠᱷᱟᱡ, ᱚᱠᱟ ᱡᱟᱱᱠᱟᱨᱤ ᱤᱧᱟᱹᱜ ᱨᱮ, ᱩᱱ ᱡᱚᱠᱷᱚᱡ ᱫᱚ ᱡᱟᱦᱟᱸ ᱨᱮ ᱠᱟᱹᱢᱤ ᱞᱟᱸᱜᱟᱭᱮᱱᱟ ᱠᱚ, ᱟᱫᱚ ᱦᱟᱯᱛᱟ ᱨᱮ ᱢᱤᱫ ᱫᱚᱢ ᱜᱟᱱ ᱞᱟᱜᱽᱲᱮ ᱮᱱᱮᱡ, ᱞᱟᱜᱽᱲᱮ ᱮᱱᱮᱡ ᱫᱚ ᱪᱷᱩᱴ ᱜᱮ ᱛᱟᱦᱮᱸ ᱠᱟᱱᱟ, ᱡᱟᱦᱟᱸ ᱱᱚᱣᱟ ᱫᱚ ᱡᱟᱦᱟᱸ ᱛᱤᱱᱟᱹᱜ ᱜᱮ ᱢᱮᱱᱟᱜ ᱨᱮᱭᱟᱜ᱾ ᱟᱫᱚ ᱚᱱᱟ ᱥᱟᱜᱽᱲᱮ ᱮᱱᱮᱡ ᱧᱩᱛᱩᱢ ᱛᱮ ᱡᱟᱦᱟᱸ ᱴᱷᱮᱡ ᱠᱚ ᱫᱩᱲᱩᱵ, ᱢᱟᱹᱡᱷᱤ ᱛᱷᱟᱱ ᱴᱷᱮᱡ ᱠᱚ ᱡᱚᱢᱟᱜᱼᱟ᱾ ᱟᱫᱚ ᱚᱱᱟ ᱞᱟᱜᱽᱲᱮ ᱮᱱᱮᱡ ᱚᱸᱰᱮ ᱠᱚ ᱫᱩᱲᱩᱵ ᱠᱟᱱ ᱛᱟᱦᱮᱸᱜᱼᱟ, ᱟᱨ ᱚᱱᱟ ᱧᱩᱛᱩᱢ ᱛᱮ ᱚᱸᱰᱮ ᱠᱚ ᱪᱟᱨᱪᱟ ᱯᱚᱨᱤᱪᱚᱨᱪᱟᱭᱟ, ᱵᱚᱞᱮ ᱟᱵᱚᱣᱟᱜ ᱫᱚ ᱚᱠᱚᱭ ᱰᱚᱵᱚᱜ ᱡᱚᱦᱟᱨ ᱪᱮᱫ ᱞᱮᱠᱟ, ᱞᱟᱹᱴᱩ ᱪᱮᱫ ᱞᱮᱠᱟ, ᱠᱟᱹᱴᱤᱡ ᱪᱮᱫ ᱞᱮᱠᱟ, ᱟᱨ ᱱᱚᱣᱟ ᱟᱭᱢᱟ ᱞᱮᱠᱟ ᱡᱟᱦᱟᱸᱭ ᱴᱷᱮᱡ ᱡᱟᱦᱟᱸᱭ ᱦᱚᱲ ᱢᱟᱱᱣᱟ ᱡᱟᱦᱟᱸ ᱨᱮ ᱟᱜᱟᱨᱮᱢ ᱢᱤᱫ ᱫᱷᱚᱢ ᱫᱩᱲᱩᱵ ᱠᱷᱟᱡ, ᱛᱚ ᱟᱭᱢᱟ ᱞᱮᱠᱟᱱᱟᱜ ᱪᱟᱨᱪᱟᱜᱼᱟ᱾ ᱡᱮᱭᱥᱮ ᱱᱚᱰᱮ ᱵᱚᱱ ᱫᱩᱲᱩᱵ ᱮᱱᱟ ᱛᱮᱦᱮᱧ ᱱᱚᱰᱮ ᱱᱟᱜ, ᱛᱚ ᱟᱭᱢᱟ ᱞᱮᱠᱟ ᱪᱟᱨᱪᱟ ᱦᱩᱭᱱᱟ᱾ ᱛᱚ ᱚᱱᱠᱟ ᱜᱮ ᱵᱟᱫᱽ ᱨᱮᱫᱚ ᱪᱮᱫ ᱠᱟᱱᱟ, ᱟᱵᱚ ᱥᱚᱢᱟᱡᱽ ᱨᱮᱱ ᱦᱚᱲ ᱦᱚᱸ ᱢᱟᱹᱡᱷᱤ ᱛᱷᱟᱱ ᱨᱮᱠᱚ ᱫᱩᱲᱩᱵ ᱠᱟᱱ ᱛᱟᱦᱮᱸᱱᱟ, ᱟᱨ ᱮᱠᱮᱱ ᱵᱟᱵᱟ ᱜᱚᱱᱟ ᱫᱚ ᱵᱟᱝ, ᱞᱮᱰᱤᱥ ᱦᱚᱸᱠᱚ ᱫᱩᱲᱩᱵ ᱠᱟᱱ ᱛᱟᱦᱮᱸᱱᱟ᱾ ᱟᱠᱚᱣᱟᱜ ᱫᱮᱵᱟ ᱥᱮᱵᱟ ᱧᱩᱛᱩᱢ ᱛᱮᱠᱚ ᱫᱩᱲᱩᱵ ᱠᱟᱱ ᱛᱟᱦᱮᱸᱱᱟ᱾ ᱡᱟᱦᱟᱸᱭ ᱟᱜᱟᱨ ᱩᱱᱤ ᱛᱟᱠᱞᱤᱯ ᱚᱲᱟᱜ ᱨᱮ ᱛᱟᱦᱮᱸ ᱠᱟᱱ ᱛᱟᱦᱮᱸ, ᱞᱚᱴᱟ ᱵᱟᱸᱫ ᱠᱚ ᱪᱟᱞᱟᱜ ᱠᱟᱱ ᱛᱟᱦᱮᱸ, ᱫᱩᱞᱮᱫ ᱠᱟᱱ ᱛᱟᱦᱮᱸ ᱠᱚ᱾ ᱡᱟᱦᱟᱸᱭ ᱚᱲᱟᱜ ᱨᱮ ᱛᱟᱠᱞᱤᱯ ᱦᱩᱭᱩᱜ ᱠᱟᱱ ᱠᱷᱟᱡ ᱫᱚ ᱞᱚᱴᱟ ᱵᱟᱸᱫ ᱛᱮ ᱫᱟᱜ, ᱚᱱᱟ ᱫᱚ ᱤᱧᱟᱹᱜ ᱢᱮᱫ ᱛᱮ ᱧᱮᱞᱤᱧ ᱫᱤᱥᱟᱹᱭᱟ᱾ ᱞᱮᱠᱤᱱ ᱟᱭᱢᱟ ᱰᱷᱮᱨ ᱢᱤᱫᱴᱮᱡ ᱠᱚᱢᱮᱱᱴ ᱱᱚᱣᱟ ᱢᱮᱱᱟᱜᱼᱟ ᱡᱮ ᱱᱮᱛᱟᱨ ᱢᱤᱫ ᱵᱟᱨᱭᱟ ᱧᱮᱞ ᱠᱮᱫᱟ ᱥᱳᱥᱟᱞ ᱢᱤᱰᱤᱭᱟ ᱨᱮ ᱡᱮ ᱠᱩᱲᱤ ᱜᱤᱫᱽᱨᱟᱹ ᱫᱚ ᱢᱟᱹᱡᱷᱤ ᱛᱷᱟᱱ ᱨᱮ ᱵᱟᱠᱚ ᱯᱩᱡᱟᱹᱭᱟ᱾ ᱟᱫᱚ ᱚᱠᱚᱭ ᱴᱷᱮᱱ ᱚᱱᱟ ᱠᱚ ᱵᱟᱠᱚ ᱵᱟᱲᱟᱭᱟ, ᱵᱚᱞᱮ ᱠᱩᱪ ᱵᱷᱤ ᱵᱚᱞᱮ ᱮᱭᱥᱮ ᱠᱚ ᱨᱚᱲᱟ᱾ ᱚᱱᱟ ᱫᱚ ᱚᱱᱟ ᱠᱚ ᱩᱱᱠᱩ ᱦᱚᱸ ᱚᱠᱚᱭ ᱵᱟᱠᱚ ᱱᱚᱣᱟ ᱠᱚ ᱨᱚᱲᱮᱫ ᱠᱟᱱ ᱵᱚᱞᱮ ᱠᱩᱲᱤ ᱜᱤᱫᱽᱨᱟᱹ ᱵᱟᱠᱚ ᱯᱩᱡᱟᱹᱭᱟ, ᱚᱱᱟ ᱠᱚᱫᱚ ᱩᱱᱠᱩ ᱫᱚ ᱵᱟᱠᱚ ᱵᱟᱹᱱᱩᱜ ᱛᱟᱠᱚᱣᱟ ᱡᱟᱱᱠᱟᱨᱤ᱾ ᱦᱮᱸ, ᱡᱟᱦᱮᱨ ᱛᱷᱟᱱ ᱵᱟᱨᱮ ᱚᱱᱟ ᱫᱚ ᱵᱟᱹᱞᱤᱧ ᱢᱮᱱ ᱫᱟᱲᱮᱭᱟᱜᱼᱟ, ᱞᱮᱠᱤᱱ ᱢᱟᱹᱡᱷᱤ ᱛᱷᱟᱱ ᱫᱚ ᱚᱞᱨᱮᱰᱤ ᱠᱟᱱᱟ ᱡᱚᱛᱚ ᱞᱟᱹᱜᱤᱫ᱾ ᱟᱨ ᱤᱧ ᱢᱮᱫ ᱛᱮ ᱧᱮᱞᱟᱜ ᱠᱟᱱᱟ ᱡᱮ ᱦᱚᱲ ᱛᱟᱠᱞᱤᱯ ᱪᱟᱞᱟᱜ ᱠᱟᱱ ᱠᱷᱟᱱ ᱞᱚᱴᱟ ᱵᱟᱸᱫ ᱠᱚ ᱪᱟᱞᱟᱜᱼᱟ, ᱚᱸᱰᱮ ᱠᱚ ᱫᱟᱜ ᱠᱚ ᱫᱩᱞᱟ, ᱟᱨ ᱫᱟᱜ ᱫᱩᱞ ᱢᱚᱛᱞᱚᱵ ᱫᱚ ᱩᱱᱤ ᱚᱸᱰᱮ ᱠᱚᱭ ᱡᱚᱝᱟ, ᱤᱧ ᱥᱟᱶᱛᱮ ᱱᱚᱣᱟ ᱞᱟᱹᱜᱤᱫ ᱱᱚᱣᱟ ᱠᱟᱹᱧ ᱢᱮ᱾ ᱟᱫᱚ ᱚᱱᱟ ᱧᱩᱛᱩᱢ ᱛᱮ ᱟᱹᱰᱤ ᱫᱤᱱ ᱫᱚ ᱪᱮᱫ ᱠᱟᱱᱟ, ᱚᱱᱟ ᱥᱟᱶ ᱥᱟᱶᱛᱮ ᱥᱟᱢᱩᱦᱤᱠ ᱯᱨᱳᱜᱨᱟᱢ ᱠᱟᱛᱮ, ᱡᱮᱭᱥᱮ ᱫᱮᱞᱟ ᱛᱚᱵᱮ ᱛᱮᱦᱮᱧ ᱫᱚ ᱞᱟᱜᱽᱲᱮ ᱮᱱᱮᱡ ᱧᱩᱛᱩᱢ ᱛᱮᱠᱚ ᱡᱚᱢᱟᱜ ᱠᱟᱱ ᱛᱟᱦᱮᱸ ᱟᱨ ᱠᱚ ᱪᱟᱨᱪᱟᱭᱮᱫ ᱠᱟᱱ ᱛᱟᱦᱮᱸ᱾ ᱛᱚ ᱭᱟᱱᱤ ᱠᱤ ᱚᱱᱟ ᱞᱟᱜᱽᱲᱮ ᱮᱱᱮᱡ ᱟᱨ ᱡᱚᱢ ᱧᱩ ᱮᱢ ᱠᱟᱛᱮ ᱡᱚᱢᱟᱜ ᱠᱟᱱ ᱛᱟᱦᱮᱸ ᱠᱚ, ᱡᱚᱢᱟᱜ ᱠᱟᱱ ᱛᱟᱦᱮᱸ ᱠᱷᱟᱡ ᱫᱚ ᱟᱠᱚᱣᱟᱜ ᱟᱭᱢᱟ ᱞᱮᱠᱟ ᱜᱟᱞᱢᱟᱨᱟᱣ ᱠᱟᱱ ᱛᱟᱦᱮᱸ, ᱟᱠᱚᱣᱟᱜ ᱜᱷᱮᱨᱮᱞᱩ ᱥᱚᱢᱵᱚᱱᱫᱷ ᱵᱟᱨᱮᱛᱮ ᱥᱮ ᱠᱚ ᱪᱮᱫ ᱮᱫ ᱠᱟᱱ ᱛᱟᱦᱮᱸ ᱱᱚᱣᱟ᱾ ᱟᱫᱚ ᱚᱱᱠᱟ ᱜᱮ ᱱᱤᱛᱚᱜ ᱫᱚ ᱪᱮᱫ ᱠᱟᱱᱟ, ᱢᱚᱰᱟᱨᱱ, ᱴᱷᱤᱠ, ᱮᱱᱮᱡ ᱥᱮᱨᱮᱧ ᱡᱟᱢᱟᱱᱟ ᱫᱚ ᱵᱟᱝ ᱠᱟᱱᱟ, ᱱᱤᱛᱚᱜ ᱯᱟᱲᱦᱟᱣ ᱞᱮᱠᱟ, ᱞᱮᱠᱤᱱ ᱮᱱᱦᱚᱸ ᱢᱤᱫᱴᱮᱡ ᱚᱱᱟ ᱧᱩᱛᱩᱢ ᱛᱮ ᱫᱩᱲᱩᱵ ᱞᱮᱠ ᱠᱟᱱᱟ᱾ ᱟᱨ ᱟᱜᱟᱨ ᱦᱟᱯᱛᱟ ᱨᱮ ᱢᱤᱫ ᱫᱚᱢ ᱵᱚᱱ ᱫᱩᱲᱩᱵ ᱞᱮᱱᱠᱷᱟᱱ, ᱥᱟᱢᱟᱡᱤᱠ ᱵᱟᱨᱮᱛᱮ, ᱱᱚᱣᱟ ᱵᱟᱨᱮᱛᱮ, ᱡᱚᱛᱚ ᱞᱮᱠᱟᱱᱟᱜ ᱮᱰᱩᱠᱮᱥᱚᱱ ᱵᱟᱨᱮᱛᱮ ᱥᱮ ᱱᱚᱠᱨᱤ ᱵᱟᱨᱮᱛᱮ ᱟᱫᱟᱱ ᱯᱨᱚᱫᱟᱱ ᱦᱩᱭᱩᱜᱼᱟ᱾ ᱟᱢᱨᱮᱱ ᱠᱚᱲᱟ ᱛᱤᱱᱟᱹᱜ ᱫᱷᱟᱹᱵᱤᱡ ᱯᱟᱲᱦᱟᱣ ᱠᱟᱱᱟ, ᱟᱢᱨᱮᱱ ᱠᱩᱲᱤ ᱛᱤᱱᱟᱹᱜ ᱫᱷᱟᱹᱵᱤᱡ ᱯᱟᱲᱦᱟᱣ ᱠᱟᱱᱟ, ᱚᱠᱟᱴᱟᱜ ᱞᱟᱭᱤᱱ ᱨᱮ ᱪᱟᱞᱟᱜ ᱞᱮᱠ ᱠᱟᱱ ᱛᱟᱭᱟ, ᱚᱠᱟᱴᱟᱜ ᱞᱟᱭᱤᱱ ᱨᱮ ᱵᱟᱝ ᱪᱟᱞᱟᱜ ᱞᱮᱠ ᱠᱟᱱ ᱛᱟᱭᱟ, ᱪᱮᱫ ᱞᱮᱠᱟ ᱯᱟᱲᱦᱟᱣ ᱞᱮᱠ ᱠᱟᱱ ᱛᱟᱭᱟ, ᱪᱮᱫ ᱞᱮᱠᱟ ᱵᱤᱡᱽᱱᱮᱥ ᱞᱮᱠ ᱠᱟᱱᱟ, ᱪᱮᱫ ᱞᱮᱠᱟ ᱫᱚᱠᱟᱱᱫᱟᱨᱤ ᱞᱮᱠ ᱠᱟᱱᱟ, ᱟᱭᱢᱟ ᱞᱮᱠᱟ ᱢᱮᱱᱟᱜᱼᱟ ᱛᱚ᱾ ᱚᱱᱟ ᱠᱚ ᱡᱚᱛᱚ ᱪᱚᱨᱪᱟ ᱯᱚᱨᱪᱟ, ᱞᱮᱠᱤᱱ ᱱᱤᱛᱚᱜ ᱫᱚ ᱟᱵᱚ ᱫᱚ ᱫᱩᱲᱩᱵ ᱨᱮᱱᱟᱜ ᱡᱟᱭᱜᱟ ᱜᱮ ᱵᱟᱹᱱᱩᱜᱼᱟ᱾ ᱱᱚᱣᱟ ᱨᱮᱱᱟᱜ ᱤᱢᱯᱚᱨᱴᱮᱱᱥ ᱜᱮ ᱪᱟᱵᱟᱭᱮᱱᱟ᱾ ᱟᱫᱚ ᱱᱚᱣᱟ ᱫᱚ ᱟᱵᱚ ᱪᱮᱫ ᱠᱟᱱᱟ, ᱵᱟᱵᱚᱱ ᱠᱚᱱᱵᱷᱤᱱᱥ ᱫᱟᱲᱮᱭᱟᱠᱚ ᱠᱟᱱᱟ ᱟᱵᱚᱨᱮᱱ ᱜᱤᱫᱽᱨᱟᱹ ᱪᱮᱫ ᱞᱮᱠᱟ ᱠᱟᱱᱟ ᱟᱵᱚᱣᱟᱜ ᱥᱚᱢᱟᱡᱽ, ᱟᱵᱚᱣᱟᱜ ᱥᱚᱢᱟᱡᱽ ᱨᱮᱱᱟᱜ ᱰᱷᱟᱸᱪᱟ ᱪᱮᱫ ᱠᱟᱱᱟ, ᱵᱟᱵᱚᱱ ᱵᱩᱡᱷᱟᱹᱣ ᱫᱟᱲᱮᱭᱟᱠᱚ ᱠᱟᱱᱟ᱾ ᱟᱵᱚ ᱫᱚ ᱪᱮᱫ ᱠᱟᱱᱟ, ᱟᱵᱚ ᱪᱮᱫ ᱞᱮᱠᱟ ᱵᱩᱡᱷᱟᱹᱜ ᱠᱟᱱᱟ ᱵᱚᱞᱮ ᱱᱤᱡᱮ ᱤᱧ ᱥᱮ ᱢᱚᱛᱞᱚᱵ᱾ ᱟᱨ ᱚᱱᱟ ᱨᱮᱱᱟᱜ ᱫᱮᱱ ᱠᱟᱱ ᱜᱮᱭᱟ᱾ ᱛᱮᱦᱮᱧᱟᱜ ᱵᱚᱨᱛᱚᱢᱟᱱ ᱨᱮᱢ ᱧᱮᱞ ᱠᱟᱜ, ᱨᱤᱥᱟᱨᱪ ᱠᱟᱜ, ᱟᱢ ᱨᱤᱥᱟᱨᱪ ᱢᱮ ᱱᱤᱛᱚᱜ ᱵᱚᱨᱛᱚᱢᱟᱱ ᱨᱮ ᱡᱮ ᱰᱷᱮᱨ ᱠᱟ ᱠᱩᱲᱤ ᱜᱤᱫᱽᱨᱟᱹ, ᱠᱚᱲᱟ ᱜᱤᱫᱽᱨᱟᱹ ᱟᱵᱚ ᱥᱚᱢᱟᱡᱽ ᱵᱟᱨᱮᱛᱮ ᱱᱟᱛᱷᱤᱝ ᱵᱟᱠᱚ ᱵᱟᱲᱟᱭᱟ᱾ ᱟᱵᱚᱣᱟᱜ ᱥᱚᱢᱟᱡᱽ ᱨᱮ ᱪᱮᱫ ᱠᱟᱱᱟ, ᱟᱵᱚᱣᱟᱜ ᱥᱚᱢᱟᱡᱽ ᱨᱮᱱᱟᱜ ᱪᱮᱫ ᱞᱮᱠᱟ ᱪᱟᱞᱟᱣ ᱠᱟᱱᱟ, ᱚᱱᱟ ᱛᱟᱹᱨᱤᱠᱟ ᱠᱟᱱᱟ᱾ ᱛᱚᱵᱮ ᱯᱨᱚᱢᱳᱫ ᱫᱟ, ᱱᱚᱣᱟ ᱥᱟᱯᱷᱟ ᱛᱮᱢ ᱢᱮᱱ ᱠᱷᱟᱡ ᱢᱤᱫ ᱞᱮᱠᱟ ᱛᱮᱢᱟ ᱱᱚᱰᱮᱱ ᱟᱵᱚᱨᱮᱱ ᱢᱚᱬᱮ ᱦᱚᱲ ᱜᱮᱠᱚ ᱜᱟᱹᱞᱛᱤ ᱠᱟᱫᱟ, ᱥᱟᱢᱟᱡᱤᱠ ᱦᱚᱲ ᱜᱮ, ᱩᱱᱠᱩ ᱜᱮ ᱵᱟᱠᱚ ᱞᱟᱹᱭ ᱟᱠᱚ ᱠᱟᱱᱟ, ᱥᱮ ᱟᱵᱚ ᱜᱮᱵᱚᱱ ᱟᱫ ᱟᱠᱟᱫᱟ ᱟᱢᱟᱜ ᱢᱮᱱ ᱟᱫᱷᱟᱨ ᱛᱮ? ᱢᱚᱬᱮ ᱦᱚᱲ ᱜᱮᱠᱚ ᱜᱟᱹᱞᱛᱤ ᱠᱟᱫᱟ, ᱚᱱᱟ ᱫᱚ ᱵᱟᱹᱧ ᱨᱚᱲᱟ᱾ ᱢᱚᱬᱮ ᱦᱚᱲᱟᱜ ᱠᱚᱦᱚᱸ ᱜᱟᱹᱞᱛᱤ ᱮᱱᱟ, ᱠᱟᱹᱦᱤ ᱱᱚᱣᱟ ᱚᱸᱰᱮᱱ ᱠᱚ ᱢᱚᱬᱮ ᱦᱚᱲᱟᱜ ᱫᱚ ᱵᱟᱝ, ᱯᱩᱨᱟᱹ ᱟᱵᱚ ᱥᱚᱢᱟᱡᱽ, ᱟᱹᱫᱤᱵᱟᱹᱥᱤ ᱥᱚᱢᱟᱡᱽ ᱤᱧ ᱨᱚᱲ ᱮᱫᱟ, ᱯᱩᱨᱟᱹ ᱟᱹᱫᱤᱵᱟᱹᱥᱤ ᱥᱚᱢᱟᱡᱽ, ᱢᱚᱛᱞᱚᱵ ᱟᱹᱫᱤᱵᱟᱹᱥᱤ ᱥᱚᱢᱟᱡᱽ, ᱯᱩᱨᱟᱹ ᱟᱹᱫᱤᱵᱟᱹᱥᱤ ᱥᱚᱢᱟᱡᱽ ᱨᱮᱱᱟᱜ ᱵᱞᱮᱢ ᱤᱧ ᱞᱟᱜᱟᱣ ᱮᱫᱟ ᱡᱮ ᱟᱵᱚ ᱨᱮᱦᱚᱸ ᱠᱚᱢᱡᱳᱨᱤ ᱢᱮᱱᱟᱜᱼᱟ᱾ ᱚᱱᱟ ᱫᱚ ᱜᱟᱹᱞᱛᱤ ᱫᱚ ᱵᱟᱹᱧ ᱢᱮᱱᱟ, ᱠᱚᱢᱡᱳᱨᱤ ᱢᱮᱱᱟᱜᱼᱟ, ᱵᱮᱠᱩᱯᱤ ᱠᱟᱱᱟ ᱵᱚᱱ ᱡᱮ ᱟᱵᱚᱣᱟᱜ ᱚᱠᱟ ᱪᱤᱡᱽ ᱵᱟᱵᱚᱱ ᱟᱫᱟᱱ ᱯᱨᱚᱫᱟᱱ ᱮᱫᱟ ᱟᱨ ᱟᱵᱚᱣᱟᱜ ᱚᱠᱟ ᱥᱤᱥᱴᱮᱢ ᱛᱟᱦᱮᱸ ᱠᱟᱱᱟ, ᱥᱤᱥᱴᱮᱢ ᱵᱚᱱ ᱟᱫ ᱠᱮᱫᱟ᱾ ᱟᱵᱚ ᱫᱚ ᱚᱱᱠᱟ ᱵᱚᱱ ᱢᱚᱰᱟᱨᱱ ᱮᱱᱟ ᱡᱮ ᱟᱵᱚ ᱫᱚ ᱚᱱᱟ ᱟᱵᱚᱣᱟᱜ ᱥᱚᱢᱟᱡᱽ ᱦᱤᱲᱤᱧ ᱠᱟᱛᱮ ᱟᱵᱚᱣᱟᱜ ᱚᱠᱟ ᱯᱚᱨᱤᱵᱟᱨ, ᱚᱱᱟ ᱵᱚᱱ ᱥᱚᱢᱟᱡᱽ ᱵᱚᱱ ᱢᱮᱛᱟᱜ ᱠᱟᱱᱟ, ᱚᱱᱟ ᱦᱤᱲᱤᱧ ᱠᱟᱛᱮ ᱟᱵᱚ ᱫᱚᱵᱚᱱ ᱱᱤᱡᱤ ᱪᱟᱵᱟᱭᱮᱱᱟ᱾ ᱟᱨ ᱚᱱᱟ ᱨᱮᱱᱟᱜ ᱫᱮᱱ ᱠᱟᱱ ᱜᱮᱭᱟ ᱛᱮᱦᱮᱧ᱾ ᱟᱫᱚ ᱣᱟᱯᱟᱥ ᱚᱱᱟ ᱟᱹᱜᱩ ᱞᱮᱠ ᱠᱟᱱᱟ᱾ ᱟᱨ ᱟᱢᱟᱜ ᱪᱮᱱᱮᱞ ᱢᱟᱫᱽᱫᱷᱚᱢ ᱛᱮ ᱱᱤᱭᱟᱹᱜᱤᱧ ᱱᱮᱦᱚᱨᱟ ᱡᱚᱛᱚ ᱠᱚᱴᱷᱮᱱ ᱛᱤ ᱡᱚᱦᱟᱨ ᱠᱟᱛᱮ ᱡᱮ ᱱᱤᱛᱚᱜ ᱫᱚ ᱠᱚᱢ ᱥᱮ ᱠᱚᱢ ᱦᱟᱨ ᱟᱛᱳ ᱨᱮ ᱦᱟᱯᱛᱟ ᱨᱮ ᱢᱤᱫ ᱫᱷᱚᱢ ᱢᱟᱺᱡᱷᱤ ᱛᱷᱟᱱ ᱨᱮ ᱵᱚᱱ ᱫᱷᱚᱨᱚᱢ ᱧᱩᱛᱩᱢ ᱛᱮᱵᱚᱱ ᱫᱩᱲᱩᱵ ᱢᱟ, ᱥᱮᱵᱟ ᱧᱩᱛᱩᱢ ᱛᱮᱵᱚᱱ ᱫᱩᱲᱩᱵ ᱢᱟ᱾ ᱟᱨ ᱤᱱᱟᱹ ᱫᱩᱲᱩᱵ ᱧᱩᱛᱩᱢ ᱛᱮ ᱠᱚᱢ ᱥᱮ ᱠᱚᱢ ᱜᱤᱫᱽᱨᱟᱹ ᱠᱚ ᱟᱵᱚᱣᱟᱜ ᱟᱹᱨᱤᱪᱟᱹᱞᱤ ᱵᱚᱱ ᱪᱮᱫ ᱠᱚ, ᱥᱟᱶ ᱥᱟᱶᱛᱮ ᱮᱰᱩᱠᱮᱥᱚᱱ ᱵᱟᱨᱮᱛᱮ ᱪᱟᱨᱪᱟ ᱯᱚᱨᱤᱪᱟᱨᱪᱟᱭ ᱵᱚᱱ, ᱚᱠᱟᱴᱟᱜ ᱞᱟᱭᱤᱱ ᱨᱮ ᱜᱤᱫᱽᱨᱟᱹᱣᱟᱜ ᱵᱷᱚᱵᱤᱥᱥᱚ ᱵᱚᱱ, ᱚᱱᱟ ᱠᱚᱵᱚᱱ ᱪᱟᱨᱪᱟ ᱯᱚᱨᱤᱪᱟᱨᱪᱟᱭ ᱢᱟ᱾ ᱚᱠᱟ ᱞᱮᱠᱟᱛᱮ ᱟᱵᱚᱨᱮᱱ ᱜᱤᱫᱽᱨᱟᱹ ᱵᱮᱯᱟᱨᱤ ᱪᱷᱮᱛᱨᱚ ᱨᱮ, ᱨᱳᱡᱽᱜᱟᱨ ᱪᱷᱮᱛᱨᱚ ᱨᱮ, ᱚᱠᱟ ᱞᱮᱠᱟᱛᱮ ᱠᱚ ᱵᱤᱡᱽᱱᱮᱥ ᱪᱷᱮᱛᱨᱚ ᱨᱮ ᱠᱚᱨᱟᱣ ᱠᱚ, ᱚᱱᱟ ᱠᱚᱨᱮ ᱵᱚᱱ ᱪᱟᱨᱪᱟᱭ ᱢᱟ᱾ ᱟᱨ ᱧᱮᱞ ᱢᱮ, ᱱᱚᱝᱠᱟ ᱟᱵᱚ ᱮᱦᱚᱵ ᱠᱮᱫ ᱠᱷᱟᱱ ᱦᱟᱯᱛᱟ ᱨᱮ ᱱᱚᱣᱟ ᱠᱚ ᱯᱩᱨᱟᱹ ᱡᱚᱛᱚ ᱞᱮᱠᱟᱱᱟᱜ ᱵᱚᱱ ᱪᱟᱨᱪᱟ ᱠᱟᱜ, 2-3 ᱥᱟᱞ ᱨᱮᱜᱮ ᱧᱮᱞᱚᱜᱼᱟ ᱨᱮᱡᱟᱞᱴ᱾ ᱟᱨ ᱱᱚᱣᱟ ᱚᱠᱟ ᱛᱤᱱᱟᱹᱜ ᱛᱮᱦᱮᱧ ᱠᱷᱳᱴ ᱵᱚᱱ ᱧᱮᱞ ᱧᱟᱢ ᱮᱫᱟ, ᱟᱵᱚᱨᱮᱱ ᱠᱩᱲᱤ ᱜᱤᱫᱽᱨᱟᱹ ᱦᱟᱸᱰᱮ ᱨᱮ ᱡᱟᱶᱟᱭᱮᱱᱟ, ᱱᱩᱭ ᱨᱮ ᱡᱟᱶᱟᱭᱮᱱᱟ, ᱱᱚᱣᱟ ᱦᱚᱸ ᱵᱤᱞᱠᱩᱞ ᱜᱟᱭᱮᱵ ᱩᱛᱟᱹᱨᱚᱜᱼᱟ᱾ ᱟᱫᱚ ᱠᱟᱹᱦᱤ ᱱᱟ ᱠᱟᱹᱦᱤ ᱟᱵᱚᱣᱟᱜ ᱦᱚᱸ ᱟᱹᱰᱤ ᱢᱟᱨᱟᱝ ᱱᱚᱣᱟ ᱫᱳᱥ ᱢᱮᱱᱟᱜᱼᱟ, ᱟᱵᱚᱣᱟᱜ ᱦᱚᱸ, ᱤᱧᱟᱹᱜ ᱦᱚᱸ, ᱡᱚᱛᱚ ᱦᱚᱲᱟᱜ᱾ ᱛᱚ ᱟᱭᱢᱟ ᱟᱭᱢᱟ ᱥᱟᱨᱦᱟᱣ ᱫᱟ᱾ ᱚᱵᱚᱥᱥᱳᱭ᱾ ᱛᱚ ᱡᱚᱛᱚ ᱠᱷᱚᱱ ᱢᱟᱲᱟᱝ ᱨᱮ ᱢᱟ ᱡᱚᱦᱟᱨ ᱫᱟ᱾ ᱡᱚᱦᱟᱨ ᱜᱮ ᱡᱚᱛᱚ ᱠᱚ᱾ ᱟᱨ ᱯᱨᱚᱠᱟᱥ ᱫᱟ, ᱛᱮᱦᱮᱧ ᱱᱚᱜᱼᱚᱭ ᱱᱚᱣᱟ ᱛᱮᱞᱜᱟᱸᱣ ᱟᱹᱛᱩᱢ ᱦᱮᱡ ᱥᱮᱴᱮᱨ ᱟᱠᱟᱱ, ᱟᱫᱚ ᱱᱚᱰᱮ ᱪᱮᱫ ᱯᱮ ᱜᱟᱞᱢᱟᱨᱟᱣ ᱠᱮᱫᱟ ᱱᱚᱜᱼᱚᱭ ᱫᱩᱠ ᱵᱮᱲᱟ ᱨᱮ? ᱟᱫᱚ ᱢᱟ ᱢᱤᱫ ᱵᱟᱨ ᱠᱟᱛᱷᱟ ᱟᱢ ᱦᱚᱸ ᱱᱚᱣᱟ ᱞᱟᱹᱭ ᱢᱮ᱾ ᱟᱪᱪᱷᱟ, ᱟᱢ ᱞᱟᱦᱟ ᱨᱮᱧ ᱥᱟᱣᱟᱞ ᱢᱮᱭᱟ ᱞᱟᱦᱟ ᱨᱮ᱾ ᱵᱚᱞᱮ ᱟᱢᱟᱜ ᱩᱯᱨᱩᱢ ᱞᱟᱦᱟ ᱨᱮ ᱞᱟᱹᱭ ᱛᱟᱢ, ᱟᱨ ᱤᱥᱠᱮ ᱵᱟᱫ ᱟᱭᱢᱟ ᱦᱚᱲ ᱯᱟᱥᱮᱡ ᱤᱧᱟᱹᱜ ᱪᱮᱱᱮᱞ ᱨᱮ ᱵᱟᱠᱚ ᱧᱮᱞ ᱠᱟᱜ ᱢᱮᱭᱟ᱾ ᱟᱫᱚ ᱡᱚᱛᱚ ᱠᱷᱚᱱ ᱢᱟᱲᱟᱝ ᱨᱮ ᱢᱟ ᱥᱟᱱᱟᱢ ᱠᱚ ᱡᱚᱦᱟᱨ, ᱟᱨ ᱤᱧᱟᱹᱜ ᱩᱯᱨᱩᱢ ᱫᱚ ᱯᱨᱚᱠᱟᱥ ᱥᱚᱨᱮᱱ, ᱟᱹᱛᱩ ᱫᱚ ᱡᱤᱨᱞᱤ ᱢᱟᱹᱡᱷᱤ ᱴᱚᱞᱟ, ᱵᱚᱦᱟᱨᱡᱳᱨ ᱯᱨᱚᱠᱷᱚᱸᱰ, ᱜᱳᱰᱰᱟ ᱡᱮᱞᱟ᱾ ᱟᱫᱚ ᱱᱚᱸᱰᱮᱧ ᱦᱮᱡ ᱟᱠᱟᱱ ᱫᱚ ᱱᱚᱜᱼᱚ ᱱᱟ ᱵᱟᱲᱟᱭ ᱧᱟᱢ ᱠᱟᱛᱮ ᱜᱮ ᱛᱮᱦᱮᱧ ᱚᱱᱠᱟᱱᱟᱜ ᱜᱷᱚᱴᱚᱱᱟ ᱦᱩᱭ ᱠᱟᱱᱟ ᱛᱮᱞᱜᱟᱸᱣ ᱨᱮ, ᱵᱚᱞᱮ ᱢᱤᱫᱴᱮᱱ ᱡᱩᱦᱤ ᱢᱩᱨᱢᱩ ᱧᱩᱛᱩᱢ ᱠᱩᱲᱤ ᱯᱚᱱᱰᱤᱛ ᱡᱟᱹᱛ ᱥᱚᱸᱜᱮ ᱠᱚ ᱵᱟᱯᱞᱟ ᱠᱮᱫᱮᱭᱟ᱾ ᱟᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱚᱣᱟ ᱨᱮ ᱡᱤᱢᱢᱮᱣᱟᱨ ᱫᱚ ᱥᱟᱱᱟᱢ ᱠᱷᱚᱱ ᱱᱤᱛᱟᱜ ᱥᱚᱢᱚᱭ ᱨᱮᱭᱟᱜ ᱞᱮᱠᱟᱛᱮ ᱟᱵᱚ ᱟᱹᱫᱤᱵᱟᱹᱥᱤ ᱥᱚᱢᱟᱡᱽ ᱨᱮᱱ ᱭᱩᱣᱟ ᱣᱚᱨᱜᱽ ᱟᱨ ᱡᱚ ᱵᱩᱫᱽᱫᱷᱤᱡᱤᱵᱤ, ᱡᱚ ᱦᱟᱲᱟᱢ ᱦᱚᱲ ᱠᱚ, ᱩᱱᱠᱩ ᱛᱟᱞᱟ ᱨᱮᱭᱟᱜ ᱡᱚ ᱥᱚᱢᱵᱚᱱᱫᱷ ᱦᱩᱭᱩᱜ ᱡᱟᱹᱨᱩᱲ ᱠᱟᱱᱟ, ᱚᱱᱟ ᱟᱹᱰᱤ ᱟᱸᱴ ᱯᱷᱟᱨᱟᱠ ᱠᱟᱱᱟ᱾ ᱚᱱᱟ ᱤᱭᱟᱹ ᱛᱮᱜᱮ ᱱᱚᱝᱠᱟᱱᱟᱜ ᱜᱷᱚᱴᱚᱱᱟ ᱜᱷᱟᱴᱟᱜ ᱠᱟᱱᱟ, ᱟᱹᱰᱤ ᱟᱭᱢᱟ ᱵᱚᱱ ᱟᱸᱡᱚᱢ ᱮᱫᱟ, ᱟᱹᱰᱤ ᱟᱭᱢᱟ ᱥᱤᱠᱟᱭᱚᱛ ᱵᱚᱱ ᱥᱤᱠᱟᱭᱚᱛ ᱮᱫᱟ᱾ ᱟᱨ ᱥᱟᱱᱟᱢ ᱠᱷᱚᱱ ᱟᱦᱟᱢ ᱨᱳᱞ ᱠᱟᱱᱟ, ᱡᱮᱥᱮ ᱮᱴᱟᱜ ᱡᱟᱹᱛ ᱨᱮᱠᱚ ᱪᱟᱞᱟᱜ ᱠᱟᱱ ᱛᱟᱵᱚᱱᱟ, ᱟᱹᱰᱤ ᱢᱟᱨᱟᱝ ᱥᱟᱣᱟᱞ ᱠᱟᱱᱟ᱾ ᱪᱮᱫᱟᱜ? ᱢᱤᱫᱴᱮᱡ ᱠᱩᱲᱤ ᱦᱚᱲᱮ ᱞᱟᱹᱭᱫᱤᱧ ᱛᱟᱦᱮᱸᱫ, ᱠᱩᱞᱤ ᱠᱮᱫᱮᱭᱟᱹᱧ, "ᱱᱚᱝᱠᱟ ᱪᱮᱫᱟᱜ ᱦᱩᱭᱩᱜ ᱠᱟᱱᱟ?" ᱩᱱᱤᱭ ᱢᱮᱱ ᱠᱮᱫᱟ, "ᱠᱚᱲᱟ ᱦᱚᱲᱟᱜ ᱠᱚᱢᱡᱳᱨᱤ ᱠᱟᱱᱟ᱾ ᱠᱚᱲᱟ ᱦᱚᱲ ᱢᱤᱫᱴᱟᱝ ᱦᱚᱸ ᱡᱚᱛᱚ ᱞᱟᱹᱜᱤᱫ ᱥᱚᱢᱚᱭ ᱠᱚ ᱮᱢᱚᱜᱼᱟ, ᱵᱚᱞ ᱜᱟᱛᱮᱜ ᱞᱟᱹᱜᱤᱫ, ᱦᱟᱺᱰᱤ ᱧᱩ ᱞᱟᱹᱜᱤᱫ, ᱢᱮᱱᱠᱷᱟᱱ ᱯᱚᱭᱥᱟ ᱪᱮᱫ ᱞᱮᱠᱟᱭ ᱠᱟᱢᱟᱣᱟ, ᱚᱱᱟ ᱞᱟᱹᱜᱤᱫ ᱥᱚᱢᱚᱭ ᱵᱟᱵᱚᱱ ᱮᱢᱟᱜ ᱠᱟᱱᱟ᱾" ᱟᱨ ᱩᱱᱤ ᱠᱩᱲᱤᱭᱟᱜ ᱳᱯᱤᱱᱤᱭᱚᱱ ᱧᱮᱞ ᱢᱮ, ᱩᱱᱤ ᱥᱚᱴᱷᱤᱠ ᱠᱟᱛᱷᱟ ᱠᱟᱱᱟ ᱟᱨ ᱥᱟᱹᱨᱤᱭᱟᱜ ᱠᱟᱱ ᱜᱮᱭᱟ᱾ ᱱᱚᱜᱼᱚ ᱱᱚᱣᱟ ᱛᱮ ᱟᱵᱚᱣᱟᱜ ᱥᱚᱢᱟᱡᱽ ᱨᱮᱱ ᱠᱩᱲᱤ ᱚᱠᱚᱭ ᱮᱴᱟᱜ ᱡᱟᱹᱛᱤ ᱛᱮ ᱯᱚᱭᱥᱟ ᱠᱚ ᱠᱟᱢᱟᱣ ᱮᱫᱟ, ᱩᱱᱠᱩ ᱠᱚ ᱞᱳᱵᱷᱤᱭᱟᱹ, ᱞᱟᱞᱚᱪᱮᱫ ᱠᱚᱣᱟ ᱠᱚ, ᱞᱟᱞᱚᱪ ᱠᱚ ᱮᱢᱟ ᱠᱚ ᱠᱟᱱᱟ ᱟᱨ ᱮᱠᱫᱚᱢ ᱟᱞᱜᱟ ᱛᱮᱠᱚ ᱚᱱᱟ ᱡᱟᱞ ᱨᱮᱠᱚ ᱯᱷᱟᱸᱥᱟᱜ ᱠᱟᱱᱟ᱾ ᱟᱨ ᱚᱱᱟ ᱤᱭᱟᱹᱛᱮᱧ ᱢᱮᱱᱟ, ᱟᱹᱰᱤ ᱰᱷᱮᱨ ᱵᱟᱹᱧ ᱨᱚᱲᱟ, ᱟᱭᱢᱟ ᱠᱟᱛᱷᱟ ᱠᱚ ᱨᱚᱲ ᱠᱟᱫᱟ᱾ ᱱᱤᱭᱟᱹ ᱤᱭᱟᱹᱛᱮᱧ ᱢᱮᱱᱟ, ᱮᱵᱷᱮᱱᱟᱵᱚᱱ, ᱛᱟᱲᱟᱢᱟᱵᱚᱱ, ᱥᱚᱸᱜᱮ ᱛᱮᱵᱚᱱ ᱠᱟᱹᱢᱤᱭᱟ᱾ ᱱᱚᱣᱟ ᱫᱚ ᱡᱩᱣᱟᱹᱱ ᱠᱚ ᱞᱟᱹᱜᱤᱫ ᱤᱧ ᱢᱮᱱᱫᱟ, ᱮᱵᱷᱮᱱᱟᱵᱚᱱ, ᱛᱟᱲᱟᱢᱟᱵᱚᱱ, ᱥᱚᱸᱜᱮ ᱛᱮᱵᱚᱱ ᱠᱟᱹᱢᱤᱭᱟ᱾ ᱮᱦᱚ ᱡᱩᱣᱟᱹᱱ ᱪᱟᱜ ᱮᱢ ᱦᱟᱯᱮᱭᱟ? ᱡᱩᱣᱟᱹᱱ ᱨᱮᱜᱮ ᱟᱥ ᱢᱮᱱᱟᱜ, ᱡᱩᱣᱟᱹᱱ ᱨᱮᱜᱮ ᱫᱟᱲᱮ᱾ ᱮᱦᱚ ᱡᱩᱣᱟᱹᱱ, ᱫᱮᱞᱟ ᱵᱚᱱ ᱮᱵᱷᱮᱱᱟ ᱥᱚᱢᱟᱡᱽ ᱠᱟᱹᱢᱤ ᱞᱟᱹᱜᱤᱫ᱾ ᱟᱫᱚ ᱚᱱᱟ ᱤᱭᱟᱹᱛᱮ ᱱᱤᱭᱟᱹ ᱢᱮᱱ ᱠᱟᱛᱮ ᱜᱤᱧ ᱟᱪᱪᱷᱟ, ᱢᱤᱫᱴᱮᱡ ᱥᱟᱣᱟᱞ ᱟᱢ ᱴᱷᱮᱱ, ᱟᱢ ᱢᱮᱱᱮᱫ ᱛᱟᱦᱮᱱᱟ ᱵᱚᱞᱮ ᱯᱚᱭᱥᱟ ᱞᱟᱞᱚᱪ ᱛᱮ, ᱟᱫᱚ ᱪᱮᱫ ᱱᱩᱭ ᱡᱩᱦᱤ ᱢᱩᱨᱢᱩ ᱴᱷᱮᱱ ᱫᱚ ᱯᱚᱭᱥᱟ ᱠᱟᱹᱢᱤ ᱛᱟᱦᱮᱸ ᱠᱟᱱᱟ ᱵᱚᱞᱮ ᱩᱱᱤ ᱢᱟ, ᱪᱮᱫᱟᱜ ᱥᱮ ᱩᱱᱤ ᱢᱟᱭ ᱱᱚᱠᱨᱤ ᱠᱟᱱᱟ ᱟᱯᱱᱮ? ᱵᱚᱞᱮ ᱢᱤᱫᱴᱟᱝ ᱩᱫᱟᱦᱚᱨᱚᱱ ᱤᱧ ᱮᱢ ᱠᱮᱫᱟ, ᱚᱫᱷᱤᱠᱛᱟᱨ ᱡᱚ ᱢᱟᱢᱞᱟ ᱦᱮᱡ ᱠᱟᱱᱟ, ᱚᱫᱷᱤᱠᱛᱟᱨ ᱡᱮ ᱟᱢ ᱟᱯᱱᱮ ᱟᱯ ᱨᱮᱦᱚᱸ ᱢᱟᱱᱛᱷᱟᱱ ᱞᱮᱠᱷᱟᱡ ᱰᱷᱮᱨ ᱫᱚ ᱡᱚᱵᱟᱵ ᱫᱚ ᱱᱤᱭᱟᱹ ᱜᱮ ᱧᱟᱢᱟ, ᱟᱵᱚᱣᱟᱜ ᱠᱚᱢᱡᱳᱨᱤ ᱫᱚ ᱟᱵᱚ ᱠᱩᱲᱤᱭᱟᱹ ᱰᱟᱝᱨᱟ ᱠᱟᱱᱟ ᱵᱚᱱ, ᱯᱚᱭᱥᱟ ᱠᱟᱢᱟᱣ ᱞᱟᱹᱜᱤᱫ ᱵᱟᱵᱚ ᱦᱩᱫᱤᱥ ᱫᱟ᱾ ᱟᱨ ᱥᱟᱹᱨᱤᱭᱟᱜ ᱜᱮ ᱚᱱᱠᱟᱱᱟᱜ ᱥᱮ ᱟᱵᱚ ᱫᱚ ᱧᱩ ᱛᱮᱵᱚᱱ ᱯᱚᱸᱰᱟᱜ ᱠᱟᱱᱟ, ᱚᱱᱟ ᱛᱮᱦᱚᱸ ᱟᱵᱚᱣᱟᱜ ᱯᱟᱨᱤᱵᱟᱨᱤᱠ ᱡᱚ ᱫᱟᱥᱟ ᱵᱚᱱ ᱥᱩᱫᱷᱟᱹᱨ ᱨᱮᱭᱟᱜ ᱡᱚ ᱩᱢᱤᱫ ᱛᱟᱦᱮᱱ ᱠᱟᱱᱟ, ᱚᱱᱟ ᱟᱹᱰᱤ ᱠᱚᱢ ᱧᱮᱞᱚᱜ ᱠᱟᱱᱟ᱾ ᱚᱱᱟ ᱤᱭᱟᱹᱛᱮ ᱠᱩᱲᱤ ᱛᱷᱚᱲᱟ ᱜᱟᱱ ᱛᱮᱜᱮ ᱟᱵᱚᱨᱮᱱ ᱠᱚ ᱞᱟᱞᱚᱪᱚᱜ ᱠᱟᱱᱟ᱾ ᱢᱤᱫᱴᱮᱱ ᱫᱚ ᱡᱟᱜᱽᱨᱩᱠᱛᱟ ᱨᱮᱭᱟᱜ ᱦᱚᱸ ᱠᱟᱹᱢᱤ ᱢᱮᱱᱟᱜᱼᱟ᱾ ᱟᱵᱚᱱ ᱯᱨᱚᱢᱳᱫ ᱡᱤ ᱢᱮᱱ ᱠᱮᱫ ᱞᱮᱠᱟ ᱵᱚᱞᱮ ᱵᱟᱵᱚᱱ ᱫᱩᱲᱩᱵ ᱧᱟᱯᱟᱢ ᱠᱟᱱᱟ, ᱚᱱᱟ ᱠᱚ ᱟᱵᱚᱣᱟᱜ ᱥᱟᱢᱟᱡᱤᱠ ᱥᱤᱠᱪᱷᱟ ᱵᱟᱵᱚᱱ ᱮᱢᱟ ᱠᱚ ᱠᱟᱱᱟ᱾ ᱟᱨ ᱥᱟᱹᱨᱤᱜᱮ ᱟᱵᱚ ᱠᱚᱦᱚᱸ ᱟᱹᱰᱤ ᱠᱚᱢ ᱵᱚᱱ ᱧᱟᱢ ᱠᱟᱜᱼᱟ, ᱡᱚ ᱱᱤᱛᱚᱜ ᱵᱚᱱ ᱧᱟᱢ ᱮᱫᱟ ᱟᱯᱱᱟᱨ ᱛᱮᱜᱮ ᱦᱟᱸᱰᱮ ᱦᱟᱹᱨ ᱛᱩᱢᱟᱹᱞ ᱠᱟᱛᱮ᱾ ᱟᱨ ᱠᱷᱟᱱ ᱱᱚᱣᱟ ᱠᱚ ᱥᱤᱠᱪᱷᱟ ᱫᱚ ᱱᱤᱛᱚᱜ ᱫᱚ ᱤᱧ ᱠᱷᱟᱥ ᱠᱟᱨᱤᱧ ᱢᱮᱱ ᱠᱮᱭᱟ, ᱱᱤᱛᱚᱜ ᱟᱵᱚ ᱭᱩᱣᱟ ᱣᱟᱨᱜᱽ ᱱᱚᱣᱟ ᱞᱟᱹᱜᱤᱫ ᱫᱚ ᱡᱚᱛᱚ ᱠᱷᱚᱱ ᱵᱟᱲᱪᱟᱹᱲ ᱞᱟᱦᱟᱜ ᱦᱩᱭᱩᱜ ᱛᱟᱵᱚᱱᱟ ᱟᱵᱚᱣᱟᱜ ᱥᱚᱢᱟᱡᱽ ᱞᱟᱹᱜᱤᱫ᱾ ᱛᱚᱵᱮ ᱟᱱᱟᱜ ᱜᱮ ᱡᱚ ᱵᱚᱱ ᱥᱤᱠᱟᱭᱚᱛ ᱟᱠᱟᱫ, ᱚᱱᱟ ᱥᱤᱠᱟᱭᱚᱛ ᱨᱮᱭᱟᱜ ᱢᱚᱠᱟ ᱵᱚᱱ ᱧᱟᱢᱟ᱾ ᱛᱚ ᱯᱨᱚᱠᱟᱥ ᱫᱟ, ᱛᱚ ᱱᱤᱛᱚᱜ ᱡᱚ ᱩᱱᱤ ᱜᱟᱹᱞᱛᱤ ᱠᱮᱫ, ᱱᱚᱣᱟ ᱨᱮ ᱪᱮᱫ ᱟᱵᱚ ᱥᱮᱫ ᱠᱷᱚᱱ ᱠᱟᱨᱣᱟᱭ? ᱟᱵᱚ ᱭᱩᱣᱟ ᱣᱟᱨᱜᱽ ᱪᱮᱫ ᱵᱚᱱ ᱪᱤᱠᱟ ᱫᱟᱲᱮᱭᱟᱜᱼᱟ? ᱤᱧ ᱫᱚ ᱱᱤᱭᱟᱹᱧ ᱢᱮᱱ ᱠᱮᱭᱟ, ᱛᱮᱞᱜᱟᱸᱣᱟ ᱨᱮᱱ ᱢᱟᱹᱡᱷᱤ ᱵᱟᱵᱟ ᱢᱟᱫᱽᱫᱷᱚᱢ ᱛᱮ, ᱵᱚᱞᱮ ᱩᱱᱤ ᱨᱮᱱ ᱜᱟᱨᱡᱮᱱ, ᱩᱱᱤ ᱢᱟ ᱜᱟᱹᱞᱛᱤ ᱜᱮ ᱵᱟᱭ ᱢᱟᱱᱟᱣ ᱠᱟᱫᱟ, ᱢᱮᱱᱠᱷᱟᱱ ᱟᱡ ᱴᱷᱮᱡ ᱵᱟᱵᱟ ᱩᱱᱤ ᱤᱠᱟᱹ ᱠᱚ ᱦᱚᱸᱭ ᱠᱚᱭ ᱠᱟᱫᱟ᱾ ᱟᱫᱚ ᱩᱱᱤ ᱢᱮᱛᱟᱭ ᱦᱩᱭᱩᱜᱼᱟ, ᱟᱢ ᱱᱮᱰᱟᱭ ᱛᱟᱵᱚᱱ ᱢᱮ, ᱛᱤᱱᱟᱹᱜ ᱯᱮᱲᱟ ᱢᱮᱱᱟᱜ ᱠᱚᱛᱟ ᱯᱮᱭᱟ, ᱥᱟᱱᱟᱢ ᱯᱮᱲᱟ ᱞᱟᱹᱭ ᱠᱚᱢᱮ, ᱟᱨ ᱵᱷᱟᱸᱰᱟᱱᱮ ᱱᱮᱰᱟᱭᱟ᱾ ᱟᱨ ᱩᱱᱤ ᱫᱚ ᱡᱤᱣᱮᱫ ᱛᱮ ᱵᱷᱟᱸᱰᱟᱱ ᱠᱟᱭᱟ, ᱟᱨ ᱡᱚᱛᱚ ᱥᱳᱥᱟᱞ ᱢᱤᱰᱤᱭᱟ ᱨᱮ ᱚᱱᱟ ᱤᱭᱟᱹᱭᱟ, ᱛᱟᱠᱤ ᱩᱱᱤ ᱦᱚᱸᱭ ᱵᱟᱲᱟᱭ ᱤᱧ ᱫᱚᱠᱚ ᱵᱷᱟᱸᱰᱟᱱ ᱠᱤᱫᱤᱧᱟ᱾ ᱩᱱᱠᱩ ᱨᱮᱱ ᱯᱮᱲᱟ ᱦᱚᱸᱠᱚ ᱵᱟᱲᱟᱭ ᱱᱚᱣᱟ ᱠᱟᱠᱷᱟᱱ ᱛᱮᱠᱚ ᱵᱷᱟᱸᱰᱟᱱ ᱠᱤᱫᱤᱧᱟ, ᱮᱴᱟᱜ ᱠᱩᱲᱤ ᱦᱚᱸᱠᱚ ᱵᱟᱲᱟᱭ ᱱᱚᱣᱟ ᱠᱟᱠᱷᱟᱱ ᱛᱮ ᱱᱩᱭ ᱫᱚᱠᱚ ᱵᱷᱟᱸᱰᱟᱱ ᱠᱮᱫᱮᱭᱟ᱾ ᱡᱩᱫᱤ ᱩᱱᱤ ᱦᱚᱸ ᱵᱟᱭ ᱯᱟᱦᱟᱞ ᱠᱷᱟᱡ, ᱤᱠᱟᱹᱭ ᱠᱚᱭ ᱠᱷᱟᱱ ᱤᱠᱟᱹ ᱦᱚᱸ ᱵᱟᱭ ᱧᱟᱢᱟ᱾ ᱟᱨ ᱢᱟᱹᱡᱷᱤ ᱵᱟᱵᱟ ᱱᱚᱣᱟ ᱫᱚᱭ, ᱱᱚᱰᱮᱱᱤᱡ ᱛᱮᱞᱜᱟᱸᱣᱟ ᱨᱮᱱ ᱢᱟᱹᱡᱷᱤ ᱵᱟᱵᱟ ᱦᱚᱛᱮᱛᱮ ᱱᱚᱣᱟ ᱠᱟᱹᱢᱤ ᱫᱚᱵᱚᱱ ᱯᱩᱨᱟᱹᱣᱟ, ᱤᱧᱟᱹᱜ ᱢᱮᱱ ᱫᱚ ᱚᱱᱟ ᱫᱚ᱾ ᱛᱚ ᱪᱚᱞᱤᱭᱮ, ᱟᱨ ᱫᱟ, ᱡᱟᱦᱟᱱᱟᱜ ᱥᱟᱣᱟᱞ ᱟᱢ ᱴᱷᱮᱱ? ᱟᱢᱟᱜ ᱫᱚ? ᱛᱚ ᱪᱚᱞᱤᱭᱮ, ᱱᱚᱜᱼᱚᱭ ᱯᱨᱚᱠᱟᱥ ᱫᱟᱭ ᱢᱮᱱ ᱠᱮᱫ ᱵᱚᱞᱮ ᱱᱩᱭ ᱡᱤᱨᱞᱤ ᱠᱷᱚᱡ, ᱟᱨ ᱱᱩᱭᱮ ᱢᱮᱱ ᱠᱮᱫᱟ ᱭᱩᱣᱟ ᱣᱚᱨᱜᱟᱜ ᱡᱚᱛᱚ ᱠᱷᱚᱡ ᱜᱟᱹᱞᱛᱤ ᱠᱟᱱᱟ᱾ ᱟᱵᱚ ᱵᱚᱱ ᱠᱟᱹᱢᱤᱭᱟ, ᱟᱵᱚ ᱵᱚᱱ ᱞᱟᱦᱟᱜᱼᱟ, ᱛᱚᱵᱮ ᱜᱮ ᱟᱵᱚ ᱚᱱᱛᱮ ᱩᱱᱠᱩ ᱵᱚᱱ ᱥᱩᱨᱚᱠᱪᱷᱟ ᱵᱚᱱ ᱮᱢ ᱫᱟᱲᱮᱭᱟᱠᱚᱣᱟ, ᱟᱨ ᱩᱱᱠᱩ ᱦᱚᱸ ᱟᱵᱚ ᱨᱮ ᱢᱚᱱᱮ ᱛᱟᱦᱮᱱ ᱛᱟᱠᱚᱣᱟ᱾ ᱟᱨ ᱧᱮᱞ ᱢᱮ, ᱢᱤᱫᱴᱮᱡ ᱟᱨᱦᱚᱸ ᱞᱮᱵᱮᱱᱫᱚᱨ ᱥᱚᱨᱮᱱ ᱚᱯᱷᱤᱥᱤᱭᱟᱞ ᱮ ᱠᱚᱥᱪᱮᱱ ᱞᱮᱫᱮᱭᱟ, ᱵᱚᱞᱮ ᱱᱚᱜᱼᱚᱭ ᱵᱚᱱ ᱧᱮᱞ ᱞᱮᱫ, ᱵᱚᱞᱮ ᱩᱱᱤ ᱴᱷᱮᱡ ᱫᱚ ᱪᱮᱫ ᱯᱚᱭᱥᱟ ᱨᱮᱭᱟᱜ ᱠᱟᱹᱢᱤ ᱛᱟᱦᱮᱸ ᱠᱟᱱᱟ? ᱟᱫᱚ ᱯᱚᱭᱥᱟ ᱨᱮᱭᱟᱜ ᱠᱟᱹᱢᱤ ᱦᱚᱸ ᱵᱟᱝ ᱛᱟᱦᱮᱸ ᱠᱟᱱᱟ, ᱮᱱᱦᱚᱸ ᱪᱮᱫᱟᱜ ᱚᱱᱠᱟᱭ ᱪᱟᱞᱟᱣ ᱮᱱᱟ? ᱟᱫᱚ ᱟᱨᱦᱚᱸ ᱯᱨᱚᱠᱟᱥ ᱫᱟ, ᱟᱪᱪᱷᱟ, ᱢᱤᱫᱴᱮᱡ ᱠᱟᱛᱷᱟ ᱟᱨᱦᱚᱸᱧ ᱠᱩᱞᱤ ᱢᱮᱭᱟ᱾ ᱯᱨᱚᱠᱟᱥ ᱫᱟ, ᱱᱤᱭᱟᱹᱧ ᱢᱮᱱᱟ, ᱵᱚᱞᱮ ᱡᱟᱦᱟᱸ ᱛᱟᱠ ᱤᱧᱤᱧ ᱵᱟᱰᱟᱭᱟ, ᱵᱚᱞᱮ ᱦᱚᱲ ᱠᱩᱲᱤ ᱫᱚ ᱟᱹᱰᱤ ᱞᱟᱛᱟᱨ ᱠᱚ ᱞᱮᱠᱷᱟᱭᱮᱫ ᱵᱚᱱᱟ ᱫᱤᱠᱩ ᱠᱚ, ᱡᱟᱦᱟᱸᱭ ᱜᱮ, ᱯᱚᱱᱰᱤᱛᱮ ᱦᱩᱭᱮᱱ, ᱵᱨᱟᱦᱢᱚᱱ ᱦᱩᱭᱮᱱ, ᱡᱟᱦᱟᱱᱟᱜ ᱜᱮ᱾ ᱟᱫᱚ ᱢᱤᱫᱴᱮᱡ ᱡᱩᱫᱤ ᱥᱟᱫᱷᱟᱨᱚᱱ ᱵᱮᱱᱩᱠᱨᱤ ᱠᱩᱲᱤ ᱤᱫᱤ ᱞᱮᱠᱷᱟᱡ, ᱠᱟᱵᱷᱤ ᱱᱚᱝᱠᱟ ᱟᱸᱡᱚᱢ ᱵᱟᱲᱟᱣ ᱠᱟᱱᱟ ᱵᱚᱞᱮ ᱵᱮᱱᱟᱹ ᱱᱩᱠᱨᱤ ᱠᱩᱲᱤ ᱤᱫᱤ ᱠᱟᱫᱮᱭᱟ, ᱦᱟᱸᱰᱮᱭ ᱪᱟᱞᱟᱣᱱᱟ ᱥᱮ ᱱᱚᱸᱰᱮ? ᱠᱷᱟᱹᱞᱤ ᱱᱩᱠᱨᱤ ᱠᱩᱲᱤ ᱜᱮ ᱪᱮᱫᱟᱜ ᱠᱚ ᱪᱟᱞᱟᱜ ᱠᱟᱱᱟ? ᱪᱮᱫᱟᱜ ᱢᱚᱡᱽ ᱟᱨ ᱥᱤᱵᱤᱞ ᱫᱚ ᱩᱱᱠᱩ ᱨᱮᱫᱚ? ᱩᱱᱠᱩ ᱫᱚ ᱱᱚᱝᱠᱟᱱ ᱠᱚᱣᱟᱜ ᱫᱚ ᱱᱚᱣᱟ ᱦᱟᱞᱚᱛ ᱦᱩᱭᱩᱜᱼᱟ, ᱩᱱᱤ ᱫᱚ ᱱᱩᱠᱨᱤ ᱞᱟᱞᱚᱪ ᱜᱮᱠᱚ ᱤᱫᱤᱭᱮᱫ ᱠᱚᱣᱟ᱾ ᱟᱨ ᱚᱱᱠᱟᱱ ᱠᱚᱜᱮ ᱠᱚ ᱯᱷᱟᱥᱟᱣᱮᱫ ᱠᱚᱣᱟ, ᱚᱠᱚᱭ ᱫᱚ ᱡᱚᱢᱤᱱ ᱡᱟᱭᱜᱟ ᱢᱮᱱᱟᱜ ᱛᱟᱠᱚ, ᱚᱱᱠᱟᱱ ᱠᱚ ᱦᱚᱸ ᱟᱭᱢᱟ ᱰᱷᱮᱨ ᱠᱮᱥ ᱧᱮᱞ ᱠᱟᱱᱟ᱾ ᱟᱨ ᱱᱚᱝᱠᱟ ᱨᱮ ᱢᱤᱫᱴᱟᱝ ᱩᱫᱟᱦᱚᱨᱚᱱ, ᱠᱷᱩᱫ ᱟᱞᱮ ᱟᱛᱳ ᱨᱮᱜᱮ ᱢᱤᱫᱴᱟᱝ ᱩᱫᱟᱦᱚᱨᱚᱱᱮ ᱵᱮᱱᱟᱣ ᱠᱟᱫᱟ᱾ ᱱᱟᱨᱥ ᱮ ᱛᱟᱦᱮᱸ ᱠᱟᱱᱟ, ᱩᱱᱤ ᱟᱭᱳ ᱯᱟᱴᱱᱟ ᱨᱮ ᱛᱟᱦᱮᱱ ᱠᱟᱱ ᱛᱟᱦᱮᱸᱫ᱾ ᱩᱱᱤ ᱯᱚᱨᱚ ᱯᱚᱨᱵᱟᱥ ᱡᱚᱛᱚ ᱜᱷᱟᱹᱲᱤᱡ ᱩᱱᱤ ᱚᱠᱚᱭ ᱵᱟᱵᱟ ᱦᱚᱲ ᱴᱷᱮᱡ ᱮ ᱴᱷᱟᱶ ᱠᱟᱱ ᱛᱟᱦᱮᱸᱫ, ᱫᱤᱠᱩ ᱮᱴᱟᱜ ᱡᱟᱹᱛ ᱴᱷᱮᱡ, ᱮᱠᱫᱚᱢ ᱟᱹᱰᱤ ᱥᱟᱱ ᱥᱟᱞᱟᱜ ᱚᱸᱰᱮ ᱦᱤᱡᱩᱜ ᱠᱟᱱ ᱛᱟᱦᱮᱸᱫ, ᱟᱹᱜᱩᱭ ᱛᱟᱦᱮᱸᱫ, ᱜᱟᱹᱰᱤ ᱠᱟᱨ ᱛᱮᱠᱚ ᱦᱤᱡᱩᱜ ᱠᱟᱱ ᱛᱟᱦᱮᱸᱫ᱾ ᱟᱨ ᱡᱮᱭᱥᱮ ᱱᱚᱠᱨᱤ ᱠᱷᱚᱡ ᱨᱤᱴᱟᱭᱟᱨ ᱮᱱᱟ, ᱛᱮ ᱩᱱᱠᱩ ᱪᱤᱞᱤ ᱠᱚ ᱢᱮᱱᱟ, ᱵᱩᱲᱦᱤ ᱥᱟᱫᱚᱢ ᱞᱮᱠᱟ ᱠᱚ ᱞᱮᱵᱮᱫ ᱨᱮᱥ ᱠᱟᱫᱮᱭᱟ᱾ ᱟᱨ ᱡᱚᱵᱠᱤ ᱱᱩᱭᱟᱜ ᱴᱟᱠᱟ ᱛᱮ ᱟᱡ ᱨᱮᱱ ᱠᱚᱲᱟ ᱜᱤᱫᱽᱨᱟᱹ ᱛᱤᱱᱟᱹᱜ ᱡᱚᱛᱚᱭ ᱯᱟᱲᱦᱟᱣ ᱦᱚᱪᱚ ᱟᱠᱟᱫ ᱠᱚᱣᱟ, ᱚᱱᱠᱟᱱᱟᱜ ᱠᱟᱛᱷᱟᱧ ᱵᱟᱰᱟᱭᱟ᱾ ᱟᱨᱦᱚᱸ ᱫᱟ ᱢᱤᱫᱴᱮᱱ ᱢᱮᱱᱟ, ᱛᱤᱱᱟᱹᱜ ᱦᱚᱲ ᱠᱩᱲᱤ ᱠᱚ ᱤᱫᱤᱭᱮᱫ ᱠᱚᱣᱟ ᱫᱤᱠᱩ ᱠᱚᱲᱟ, ᱩᱱᱠᱩ ᱫᱚ ᱢᱩᱠᱷᱤᱭᱟᱹ ᱨᱮᱠᱚ ᱞᱟᱹᱲᱦᱟᱹᱭ ᱦᱚᱪᱚᱭᱮᱫ ᱠᱚᱣᱟ, ᱣᱟᱨᱰ ᱨᱮ, ᱥᱚᱢᱤᱛᱤ ᱨᱮ, ᱡᱤᱞᱟ ᱯᱚᱨᱤᱥᱚᱫᱽ ᱨᱮ᱾ ᱥᱤᱫᱷᱟᱹ ᱥᱤᱫᱷᱤ ᱱᱚᱣᱟ ᱫᱚ ᱱᱤᱭᱟᱹ ᱠᱟᱱᱟ, ᱟᱵᱚᱣᱟᱜ ᱚᱠᱟ ᱟᱨᱚᱠᱥᱚᱱ, ᱟᱵᱚᱣᱟᱜ ᱚᱠᱟ ᱚᱫᱷᱤᱠᱟᱨ, ᱚᱱᱟ ᱨᱮ ᱣᱟᱨ ᱦᱩᱭᱩᱜ ᱠᱟᱱᱟ ᱮᱴᱟᱜ ᱡᱟᱹᱛ ᱢᱟᱫᱽᱫᱷᱚᱢ ᱛᱮ᱾ ᱟᱫᱚ ᱫᱟ ᱟᱨ ᱢᱤᱫ ᱚᱱᱟ ᱛᱮ ᱣᱟᱨ ᱠᱟᱛᱮ ᱟᱵᱚ ᱢᱤᱫ ᱢᱟ ᱠᱚᱢᱡᱳᱨ ᱠᱚ ᱢᱮᱛᱟ ᱵᱚᱱᱟ, ᱟᱨᱚ ᱛᱮ ᱟᱨᱦᱚᱸ ᱠᱚ ᱠᱚᱢᱡᱳᱨ ᱨᱮᱱ ᱢᱟᱫᱽᱫᱷᱚᱢ ᱵᱮᱱᱟᱜ ᱠᱟᱱᱟ, ᱟᱨ ᱠᱚ ᱠᱚᱢᱡᱳᱨᱮᱫ ᱵᱚᱱᱟ ᱚᱱᱟᱛᱮ᱾ ᱪᱮᱫᱟᱜ ᱡᱮ ᱟᱵᱚᱣᱟᱜ ᱫᱟᱲᱮ ᱩᱱᱠᱩ ᱴᱷᱮᱱ ᱪᱟᱞᱟᱜ ᱠᱟᱱᱟ, ᱟᱵᱚ ᱦᱟᱹᱴᱤᱧ ᱫᱟᱵᱚᱱ, ᱦᱟᱹᱴᱤᱧᱚᱜ ᱠᱟᱱ ᱛᱟᱵᱚᱱᱟ᱾ ᱟᱨ ᱩᱱᱠᱩ ᱴᱷᱮᱱ ᱡᱮᱭᱥᱮ ᱜᱮ ᱫᱟᱲᱮ, ᱟᱢᱟᱜ ᱫᱟᱲᱮ ᱦᱟᱹᱴᱤᱧᱚᱜ ᱛᱟᱢᱟ, ᱟᱢᱟᱜ ᱫᱚ ᱜᱷᱟᱴᱟᱜ ᱜᱮᱭᱟ᱾ ᱟᱨ ᱚᱱᱠᱟ ᱛᱮᱜᱮ ᱱᱤᱛᱚᱜ ᱫᱟᱲᱮ ᱜᱷᱟᱴᱟᱣ ᱠᱟᱱ ᱛᱟᱵᱚᱱᱟ᱾ ᱡᱚᱛᱚ ᱪᱷᱮᱛᱨᱚ ᱨᱮ, ᱢᱩᱠᱷᱤᱭᱟᱹ ᱨᱮ, ᱣᱟᱨᱰ ᱨᱮ ᱩᱱᱠᱩ ᱮᱴᱟᱜ ᱡᱟᱹᱛ ᱠᱚ ᱦᱟᱹᱵᱤᱜ ᱠᱟᱱᱟ᱾ ᱱᱤᱛ ᱦᱚᱸ ᱢᱩᱠᱷᱤᱭᱟᱹ ᱨᱮᱦᱚᱸᱢ ᱧᱮᱞ ᱨᱮᱦᱚᱸ, ᱪᱟᱦᱮ ᱱᱚᱣᱟ ᱨᱟᱡᱽᱱᱤᱛᱤ ᱯᱟᱨᱴᱤ ᱨᱮᱦᱚᱸ, ᱞᱟᱹᱴᱩ ᱟᱯᱱᱟᱨ ᱡᱷᱟᱲᱠᱷᱚᱸᱰ ᱨᱮᱭᱟᱜ, ᱱᱚᱣᱟ ᱯᱨᱚᱫᱮᱥ ᱨᱮᱭᱟᱜ ᱯᱟᱨᱴᱤ ᱨᱮᱦᱚᱸ, ᱱᱚᱣᱟ ᱨᱮᱦᱚᱸ ᱚᱱᱟ ᱠᱟᱠᱷᱟᱱ ᱛᱮ ᱮᱴᱟᱜ ᱡᱟᱹᱛ ᱠᱚ ᱦᱟᱹᱵᱤ ᱜᱮᱭᱟ᱾ ᱱᱤᱛᱚᱜ ᱡᱟᱦᱟᱸ ᱛᱤᱱᱟᱹᱜ ᱟᱵᱚᱨᱮᱱ ᱢᱩᱠᱷᱭᱟᱹ ᱢᱚᱱᱛᱨᱤ ᱦᱚᱲ ᱠᱟᱱᱟᱭ, ᱡᱟᱦᱟᱸ ᱛᱤᱱᱟᱹᱜ ᱟᱵᱚᱨᱮᱱ ᱨᱟᱥᱴᱨᱚᱯᱚᱛᱤ ᱦᱚᱲ ᱠᱟᱱᱟᱭ, ᱢᱮᱱᱠᱷᱟᱱ ᱟᱵᱚᱣᱟᱜ ᱫᱚ ᱚᱥᱛᱤᱛᱣᱚ ᱫᱚ ᱱᱤᱛᱚᱜ ᱫᱚ ᱠᱷᱟᱛᱨᱟ ᱨᱮᱜᱮ ᱢᱮᱱᱟᱜᱼᱟ᱾ ᱟᱫᱚ ᱫᱟ ᱟᱨᱦᱚᱸ ᱱᱚᱣᱟᱧ ᱢᱮᱱᱟ, ᱡᱩᱫᱤ ᱡᱟᱦᱟᱸᱭ ᱦᱚᱲ ᱠᱩᱲᱤ ᱫᱤᱠᱩ ᱨᱮᱭ ᱪᱟᱞᱟᱣ ᱮᱱᱟ, ᱛᱚ ᱩᱱᱤ ᱢᱟ ᱥᱚᱛᱚ ᱫᱮᱵᱤ ᱦᱩᱭᱩᱜᱼᱟ᱾ ᱫᱮᱵᱤ ᱦᱩᱭᱩᱜᱼᱟ᱾ ᱛᱚ ᱦᱚᱲᱟᱜ ST ᱠᱷᱚᱡ ᱡᱚᱭ ᱞᱟᱹᱲᱦᱟᱹᱭ ᱞᱮᱱᱟ ᱪᱩᱱᱟᱣ, ᱛᱚ ᱚᱱᱟ ᱢᱟ ᱪᱟᱵᱟᱜ ᱛᱟᱭ᱾ ᱛᱚ ᱪᱟᱵᱟ ᱛᱤᱦᱤᱧ ᱫᱷᱟᱹᱵᱤᱡ ᱪᱮᱫᱟᱜ ᱵᱟᱠᱚ ᱫᱩᱲᱩᱵ ᱮᱫ ᱠᱚᱣᱟ? ᱥᱚᱨᱠᱟᱨ ᱚᱠᱟᱨᱮ ᱡᱟᱹᱯᱤᱫ ᱮᱲ ᱠᱟᱫᱟ? ᱚᱱᱟ ᱫᱚ ᱥᱚᱨᱠᱟᱨ ᱫᱚ ᱪᱮᱫᱟᱜ ᱟᱨ ᱵᱟᱯᱮ ᱢᱮᱛᱟᱭ ᱠᱟᱱᱟ ᱥᱟᱢᱟᱡᱤᱠ ᱦᱚᱲ, ᱟᱯᱮ ᱞᱮᱠᱟᱱ ᱭᱩᱣᱟ ᱣᱚᱨᱜᱽ ᱨᱮᱱ ᱛᱤᱦᱤᱧ ᱪᱮᱫᱟᱜ ᱯᱮ ᱡᱟᱹᱯᱤᱫ ᱟᱠᱟᱫᱟ? ᱟᱨ ᱱᱚᱝᱠᱟ ᱠᱚ ᱜᱟᱹᱞᱛᱤᱭᱮᱫ ᱠᱟᱱ ᱠᱷᱟᱡ ᱢᱮᱫ ᱥᱟᱲᱚᱜ ᱠᱟᱱ ᱛᱟᱯᱮᱭᱟ᱾ ᱱᱚᱣᱟ ᱜᱮ ᱢᱮᱱ ᱨᱮᱭᱟᱜ ᱫᱚ ᱠᱟᱱᱟ, ᱡᱟᱵ ᱛᱟᱠ ᱯᱟᱹᱦᱤᱞ ᱯᱟᱦᱟᱞ ᱭᱩᱣᱟ ᱥᱮᱫ ᱠᱷᱚᱱ ᱵᱟᱝ ᱦᱩᱭᱩᱜᱼᱟ, ᱛᱟᱵ ᱛᱟᱠ ᱡᱚ ᱥᱚᱢᱚᱥᱥᱟ ᱠᱟᱱᱟ, ᱚᱱᱟ ᱫᱚ ᱛᱟᱦᱮᱱ ᱨᱮᱜᱮ, ᱪᱟᱞᱟᱜ ᱨᱮᱜᱮ ᱛᱟᱦᱮᱱᱟ᱾ ᱛᱚ ᱡᱚᱛᱚ ᱠᱷᱚᱱ ᱞᱟᱦᱟᱨᱮ ᱭᱩᱣᱟ ᱢᱟ ᱱᱚᱣᱟ ᱤᱭᱟᱹ ᱨᱮᱭᱟᱜ ᱠᱟᱱᱟ, ᱫᱚ ᱛᱤᱱᱟᱹᱜ ᱢᱩᱠᱷᱤᱭᱟᱹ ᱢᱮᱱᱟᱜ ᱠᱚᱣᱟ, ᱥᱚᱢᱤᱛᱤ ᱢᱮᱱᱟᱜ ᱠᱚᱣᱟ, ᱡᱤᱞᱟ ᱯᱚᱨᱤᱥᱚᱫ, ᱩᱥᱠᱚ ᱦᱟᱴᱟᱣ᱾ ᱛᱚ ᱪᱮᱫᱟᱜ ᱯᱮ ᱨᱚᱲ ᱫᱟ? ᱱᱩᱭ ᱫᱚ ᱜᱟᱹᱞᱛᱤ ᱯᱮ ᱧᱮᱞ ᱧᱟᱢ ᱠᱮᱫ ᱛᱟᱭᱟ? ᱜᱟᱹᱞᱛᱤ ᱫᱚ ᱮᱱᱛᱮ ᱩᱱᱠᱩ ᱠᱚ ᱜᱟᱹᱞᱛᱤ ᱟᱠᱟᱫ, ᱱᱚᱣᱟ ᱨᱮᱫᱚ ᱩᱱᱤᱭᱟᱜ ᱢᱚᱛᱚᱣᱟᱜ ᱜᱟᱹᱞᱛᱤ ᱵᱟᱹᱱᱩᱜᱼᱟ᱾ ᱪᱮᱫᱟᱜ ᱡᱮ ᱱᱚᱣᱟ ᱨᱮ ᱡᱚ ᱯᱟᱨᱴᱤ ᱣᱟᱫ ᱡᱚ ᱢᱮᱱᱟᱜᱼᱟ, ᱩᱱᱠᱩᱣᱟᱜ ᱫᱟᱲᱮ ᱛᱮᱭ ᱜᱟᱹᱞᱛᱤ ᱟᱠᱟᱫ᱾ ᱫᱷᱚᱨ ᱩᱱᱠᱩᱣᱟᱜ ᱫᱟᱲᱮ ᱛᱮ ᱚᱱᱠᱟᱭ ᱨᱟᱠᱟᱵ ᱠᱟᱱᱟ ᱥᱮ ᱢᱩᱠᱷᱤᱭᱟᱹᱜ ᱠᱟᱱᱟ ᱥᱮ ᱡᱮᱞᱟ ᱯᱚᱨᱤᱥᱚᱫᱚᱜ ᱠᱟᱱᱟ, ᱱᱚᱣᱟ ᱯᱟᱨᱴᱤ ᱨᱮᱭᱟᱜ, ᱯᱟᱨᱴᱤ ᱟᱵᱚᱭ ᱦᱟᱹᱴᱤᱧᱮᱫ ᱵᱚᱱᱟ, ᱯᱟᱨᱴᱤ ᱦᱚᱸ ᱪᱷᱤᱱ ᱪᱷᱤᱛᱩᱨ ᱟᱠᱟᱫ ᱵᱚᱱᱟᱭ᱾ ᱟᱵᱚ ᱟᱹᱫᱤᱵᱟᱹᱥᱤ ᱜᱮ ᱚᱱᱠᱟᱱ ᱡᱟᱹᱛ ᱠᱟᱱᱟ ᱵᱚᱱ, ᱵᱚᱞᱮ 1000 ᱜᱚᱴᱮᱡ ᱯᱟᱨᱴᱤ ᱨᱮ ᱡᱚᱛᱚ ᱨᱮ ᱢᱮᱱᱟᱜ ᱵᱚᱱᱟ, ᱯᱩᱨᱟᱹ ᱦᱟᱹᱴᱤᱧ ᱜᱮᱭᱟ ᱵᱚᱱ᱾ ᱟᱵᱚ ᱫᱚ ᱡᱟᱦᱟᱸ ᱞᱮᱠᱟ ᱛᱮᱜᱮ ᱱᱚᱣᱟ ᱫᱮᱥ ᱨᱮ, ᱟᱵᱚ ᱱᱚᱣᱟ ᱵᱷᱟᱨᱚᱛ ᱨᱮ ᱟᱵᱚ ᱵᱚ ᱢᱮᱱᱟ ᱢᱟᱹᱞᱤᱠ ᱠᱟᱱᱟ ᱵᱚᱱ, ᱢᱮᱱᱠᱷᱟᱱ ᱱᱚᱠᱚᱨ ᱞᱮᱠᱟ ᱵᱚ ᱡᱤᱣᱮᱫ ᱡᱚᱢ ᱪᱮᱫᱟᱜ? ᱯᱷᱩᱴ ᱰᱟᱞᱚ ᱟᱨ ᱥᱟᱥᱚᱱ ᱠᱚᱨᱮ ᱱᱤᱛ ᱦᱚᱸ ᱪᱟᱞᱟᱜ ᱠᱟᱱᱟ, ᱤᱝᱨᱮᱡᱽ ᱡᱟᱢᱟᱱᱟ ᱛᱟᱦᱮᱸ ᱠᱟᱱ ᱜᱮᱭᱟ, ᱢᱮᱱᱠᱷᱟᱱ ᱱᱤᱛ ᱦᱚᱸ ᱟᱵᱚ ᱫᱚ ᱦᱟᱹᱴᱤᱧᱮᱫ ᱵᱚᱱᱟ ᱠᱚ᱾ ᱢᱤᱫᱴᱮᱡ ᱟᱨᱦᱚᱸᱧ ᱢᱮᱱ ᱠᱮᱭᱟ, ᱱᱚᱣᱟ ᱨᱟᱡᱽᱱᱤᱛᱤ ᱟᱫᱷᱟᱨ ᱛᱮᱠᱚ ᱦᱟᱹᱴᱤᱧ ᱟᱠᱟᱫ ᱵᱚᱱᱟ ᱟᱨ ᱢᱤᱫᱴᱮᱡ ᱫᱷᱚᱨᱚᱢ ᱞᱮᱠᱟᱛᱮ᱾ ᱟᱨ ᱟᱵᱚ ᱟᱹᱫᱤᱵᱟᱹᱥᱤ ᱜᱮ ᱚᱱᱠᱟᱱ ᱡᱟᱹᱛ ᱠᱟᱱᱟ ᱵᱚᱱ, ᱨᱟᱡᱽᱱᱤᱛᱤ ᱨᱮᱦᱚᱸ ᱡᱚᱛᱚ ᱴᱷᱮᱡ ᱟᱵᱚ ᱢᱮᱱᱟᱜ ᱵᱚᱱᱟ, ᱟᱨ ᱫᱷᱚᱨᱚᱢ ᱨᱮᱦᱚᱸ ᱡᱚᱛᱚ ᱫᱷᱚᱨᱚᱢ ᱨᱮ ᱢᱮᱱᱟᱜ ᱵᱚᱱᱟ᱾ ᱢᱮᱱᱠᱷᱟᱱ ᱢᱩᱥᱞᱟᱹ ᱦᱚᱸ ᱢᱤᱫᱴᱮᱱ ᱫᱷᱚᱨᱚᱢ ᱨᱮᱜᱮ, ᱫᱤᱠᱩ ᱦᱚᱸ ᱢᱤᱫᱴᱮᱱ ᱫᱷᱚᱨᱚᱢ ᱨᱮᱜᱮ, ᱟᱵᱚ ᱫᱚ ᱵᱟᱝ᱾ ᱚᱱᱟᱛᱮ ᱡᱟᱦᱟᱸ ᱛᱤᱱᱟᱹᱜ ᱟᱵᱚ ᱧᱩᱛᱩᱢ ᱨᱮ ᱱᱚᱣᱟ ᱫᱤᱥᱚᱢ ᱨᱮᱱ ᱢᱟᱹᱞᱤᱠ ᱠᱟᱱ ᱵᱚᱱ, ᱢᱮᱱᱠᱷᱟᱱ ᱢᱟᱹᱞᱤᱠᱟᱜ ᱨᱳᱞ ᱛᱤᱥ ᱦᱚᱸ ᱵᱟᱵᱚᱱ ᱟᱫᱟ ᱫᱟᱲᱮᱭᱟᱜᱼᱟ, ᱡᱟᱵ ᱛᱟᱠ ᱱᱚᱣᱟ ᱯᱟᱨᱴᱤ ᱨᱮᱭᱟᱜ ᱡᱷᱟᱱᱰᱟ ᱟᱨ ᱫᱷᱚᱨᱚᱢ ᱨᱮᱭᱟᱜ ᱡᱷᱟᱱᱰᱟ ᱵᱟᱵᱚᱱ ᱱᱟᱠᱷᱟ ᱧᱚᱜ ᱠᱟᱜᱼᱟ᱾ ᱛᱚ ᱢᱤᱫ ᱞᱮᱠᱟᱛᱮ ᱢᱮᱛᱟᱜ ᱢᱮ, ᱟᱵᱚ ᱫᱚ ᱵᱷᱳᱴ, ᱱᱚᱣᱟ ᱯᱟᱨᱴᱤ ᱜᱮ ᱟᱵᱚ ᱫᱚ ᱛᱚᱭ ᱱᱤᱨᱵᱷᱚᱨ ᱟᱠᱟᱫ ᱵᱚᱱᱟ᱾ ᱮᱠᱫᱚᱢ ᱵᱤᱞᱠᱩᱞ, ᱵᱤᱞᱠᱩᱞ᱾ ᱟᱨ ᱵᱟᱠᱷᱟᱡ ᱫᱚ ᱟᱹᱫᱤᱵᱟᱹᱥᱤᱢ ᱞᱟᱹᱭᱮᱫ ᱠᱟᱱ ᱠᱷᱟᱡ ᱫᱚ ᱩᱱᱟᱹᱜ ᱦᱟᱹᱵᱤᱡ ᱠᱟᱱᱟ, ᱟᱵᱚ ᱫᱚ ᱮᱱᱟ ᱠᱚ ᱞᱟᱹᱭ ᱟᱹᱜᱩ ᱠᱟᱫᱟ, ᱟᱵᱚᱣᱟᱜ ᱥᱚᱢᱟᱡᱽ ᱪᱟᱞᱟᱣ ᱵᱟᱱᱟᱣ ᱞᱟᱹᱜᱤᱫ, ᱟᱵᱚ ᱛᱮ ᱟᱯᱱᱟᱨ ᱞᱟᱹᱜᱤᱫ ᱠᱟᱹᱱᱩᱱ ᱵᱮᱵᱚᱥᱛᱷᱟ, ᱨᱤᱛᱤ ᱨᱮᱣᱟᱡᱽ ᱠᱚ ᱵᱮᱱᱟᱣ ᱟᱠᱟᱫ ᱛᱟᱵᱚᱱᱟ᱾ ᱚᱠᱟ ᱟᱵᱚ ᱢᱮᱛᱟᱜ ᱠᱟᱱᱟ ᱨᱩᱲᱤ ᱯᱨᱚᱛᱷᱟ ᱥᱮ ᱟᱵᱚᱣᱟᱜ ᱟᱹᱱ ᱟᱹᱨᱤ ᱡᱚᱛᱚ ᱢᱮᱱᱟᱜᱼᱟ, ᱚᱱᱟᱛᱮ ᱪᱟᱞᱟᱣ ᱵᱟᱱᱟᱜ ᱦᱚᱲ ᱠᱟᱱᱟ ᱵᱚᱱ᱾ ᱟᱨ ᱚᱱᱟ ᱪᱷᱟᱹᱲ ᱠᱟᱛᱮ ᱟᱵᱚ ᱫᱚ ᱮᱴᱟᱜ ᱡᱟᱹᱛ, ᱚᱠᱚᱭ ᱫᱚ ᱵᱟᱦᱨᱮ ᱠᱷᱚᱱ ᱦᱮᱡ ᱠᱟᱛᱮ ᱚᱸᱰᱮ ᱠᱚ ᱛᱟᱦᱮᱱ ᱠᱟᱱ, ᱩᱱᱠᱩ ᱵᱟᱠᱷᱨᱟ ᱡᱮ ᱥᱚᱝᱵᱤᱫᱷᱟᱱ ᱵᱮᱱᱟᱣ ᱠᱟᱱ, ᱩᱱᱠᱩ ᱵᱟᱠᱷᱨᱟ ᱠᱟᱹᱱᱩᱱ ᱵᱮᱱᱟᱣ ᱠᱟᱱ, ᱚᱱᱟ ᱴᱷᱮᱱ ᱵᱚᱱ ᱪᱟᱞᱟᱜ ᱠᱟᱱᱟ ᱟᱵᱚ ᱛᱮᱜᱮ᱾ ᱜᱟᱹᱞᱛᱤ ᱟᱵᱚ᱾ ᱛᱚᱵᱮ ᱯᱟᱨᱴᱤ ᱨᱮᱱ ᱦᱚᱲ ᱜᱮᱠᱚ ᱢᱮᱛᱟ ᱵᱚᱱ ᱠᱟᱱᱟ, ᱡᱟᱭᱜᱟ ᱟᱹᱠᱷᱨᱤᱧ ᱯᱮ ᱟᱨ ᱱᱚᱣᱟ ᱮᱴᱟᱜ ᱡᱟᱹᱛ ᱨᱮ ᱡᱟᱶᱟᱭᱚᱜ ᱯᱮ, ᱟᱯᱮ ᱠᱚᱨᱮᱱ ᱠᱩᱲᱤ ᱠᱚ, ᱱᱚᱝᱠᱟ? ᱯᱟᱨᱴᱤ ᱨᱮᱱ ᱦᱚᱲ ᱫᱚ ᱵᱟᱠᱚ ᱢᱮᱱᱟ, ᱟᱨ ᱵᱟᱠᱷᱟᱡ ᱫᱚ ᱤᱱᱰᱟᱭᱨᱮᱠᱴ ᱠᱚ ᱢᱮᱱᱮᱫ ᱠᱟᱱ ᱜᱮᱭᱟ᱾ ᱪᱮᱫᱟᱜ ᱡᱮ ᱱᱚᱣᱟ ᱥᱣᱟᱨᱛᱷᱤ ᱢᱮᱱᱟᱜᱼᱟ᱾ ᱟᱨ ᱡᱩᱫᱤ ᱱᱚᱣᱟ ᱠᱟᱛᱷᱟ, ᱱᱚᱣᱟ ᱟᱵᱚᱣᱟᱜ ᱥᱚᱝᱜᱚᱴᱷᱚᱱ ᱡᱩᱫᱤ ᱠᱚ ᱢᱚᱡᱽᱵᱩᱛ ᱦᱚᱪᱚᱣᱟᱜ ᱠᱷᱟᱡ, ᱛᱚᱵᱮ ᱫᱚ ᱚᱱᱟ ᱯᱟᱨᱴᱤ ᱠᱷᱚᱡ ᱫᱚ, ᱚᱱᱟ ᱯᱟᱨᱴᱤ ᱦᱚᱸ ᱞᱮᱸᱡᱮᱫᱚᱜ ᱛᱟᱠᱚᱣᱟ, ᱚᱱᱟᱨᱮ ᱵᱟᱠᱚ ᱡᱤᱛᱟᱹᱣ ᱫᱟᱲᱮᱭᱟᱜᱼᱟ᱾ ᱟᱨ ᱠᱟᱹᱦᱤ ᱱᱟ ᱠᱟᱹᱦᱤ ᱥᱚᱫᱚᱨ ᱢᱚᱪᱟ ᱵᱟᱠᱚ ᱢᱮᱱ ᱠᱟᱜ ᱨᱮᱦᱚᱸ, ᱢᱮᱱᱠᱷᱟᱱ ᱵᱷᱤᱛᱨᱤᱭᱟ ᱫᱚ ᱚᱱᱟ ᱨᱚᱱᱱᱤᱛᱤ ᱦᱚᱸᱠᱚ ᱟᱯᱱᱟᱣᱮᱫ ᱠᱟᱱ ᱜᱮᱭᱟ᱾ ᱪᱤᱠᱟᱹᱛᱮ ᱱᱩᱠᱩᱣᱟᱜ ᱥᱟᱱᱟᱢ ᱠᱷᱚᱡ ᱰᱷᱮᱨ ᱫᱟᱲᱮ ᱦᱚᱲ ᱠᱟᱱᱟ ᱠᱚ ᱱᱚᱣᱟ ᱵᱷᱟᱨᱚᱛ ᱨᱮᱱ ᱟᱹᱫᱤᱵᱟᱹᱥᱤ, ᱟᱨ ᱱᱩᱠᱩ ᱪᱤᱠᱟᱹ ᱛᱮᱵᱚᱱ ᱠᱚᱢᱡᱳᱨ ᱠᱚᱣᱟ? ᱟᱨ ᱚᱱᱟ ᱠᱚᱢᱡᱳᱨ ᱞᱟᱹᱜᱤᱫ ᱫᱚ ᱱᱚᱜᱼᱚᱭ ᱟᱵᱚᱨᱮᱱ ᱠᱩᱲᱤ ᱜᱤᱫᱽᱨᱟᱹ ᱠᱚ ᱪᱟᱨᱟᱭᱮᱫ ᱛᱟᱵᱚᱱᱟ ᱟᱨ ᱟᱵᱚᱣᱟᱜ ᱡᱟᱹᱢᱤᱱ ᱨᱮ ᱯᱷᱳᱠᱟᱥ ᱢᱮᱱᱟᱜᱼᱟ ᱟᱨ ᱟᱵᱚᱣᱟᱜ ᱡᱮ ᱟᱨᱟᱠᱪᱷᱚᱱ ᱢᱮᱱᱟᱜᱼᱟ, ᱥᱟᱱᱟᱢ ᱠᱷᱚᱱ ᱢᱟᱨᱟᱝ ᱱᱤᱭᱟᱹ ᱠᱟᱱᱟ᱾ ᱟᱨ ᱱᱚᱣᱟ ᱞᱟᱹᱜᱤᱫ ᱛᱮ ᱚᱱᱠᱟᱱᱟᱜ ᱠᱚ ᱯᱟᱭᱫᱟᱭᱮᱫᱟ, ᱚᱱᱠᱟᱱᱟᱜ ᱜᱚᱛᱤᱵᱤᱫᱷᱤ ᱠᱚ ᱵᱮᱱᱟᱣ ᱮᱫᱟ, ᱚᱠᱟ ᱫᱚ ᱟᱵᱚ ᱵᱚᱱ ᱞᱮᱸᱡᱮᱫᱚᱜ ᱟᱨ ᱠᱚ ᱞᱮᱸᱡᱮᱫ ᱦᱚᱪᱚᱭᱮᱫ ᱵᱚᱱᱟ᱾ ᱛᱚ ᱟᱪᱪᱷᱟ, ᱟᱢ ᱱᱚᱣᱟ ᱠᱚ ᱡᱤᱱᱤᱥᱮᱢ ᱨᱚᱲ ᱠᱮᱫ, ᱟᱫᱚ ᱱᱚᱣᱟ ᱠᱚ ᱡᱤᱱᱤᱥ, ᱟᱭᱢᱟ ᱰᱷᱮᱨ ᱡᱤᱱᱤᱥᱮᱢ ᱨᱚᱲ ᱤᱫᱤ ᱠᱮᱫᱟ ᱱᱚᱣᱟ ᱟᱵᱚᱣᱟᱜ ᱥᱚᱢᱟᱡᱽ ᱵᱟᱵᱚᱫ᱾ ᱟᱫᱚ ᱱᱚᱣᱟ ᱠᱚ ᱵᱟᱵᱚᱫ ᱟᱵᱚ ᱛᱤᱥ ᱵᱚᱱ ᱡᱟᱜᱽᱨᱩᱠᱚᱜᱼᱟ? ᱡᱟᱜᱽᱨᱩᱠᱚᱜ ᱫᱚ ᱚᱱᱟ ᱫᱚ ᱱᱮᱰᱟ ᱫᱚ ᱵᱟᱝ ᱦᱩᱭᱩᱜᱼᱟ, ᱚᱱᱟ ᱫᱚ ᱤᱧ ᱫᱚᱧ ᱢᱮᱱ ᱠᱮᱭᱟ ᱱᱤᱛ ᱠᱷᱚᱡ ᱜᱮ᱾ ᱯᱟᱦᱞᱮ ᱡᱟᱜᱽᱨᱩᱠ ᱫᱚ ᱟᱯᱱᱮ ᱟᱯ ᱡᱟᱜᱽᱨᱩᱠᱚᱜ ᱢᱮ᱾ ᱤᱧ ᱦᱚᱸᱧ ᱤᱱᱟᱹᱜᱤᱧ ᱦᱩᱫᱤᱥᱟ, ᱤᱧ ᱡᱟᱜᱽᱨᱩᱠ ᱞᱟᱦᱟᱜᱼᱟ᱾ ᱚᱱᱟ ᱞᱟᱹᱜᱤᱫ ᱡᱟᱜᱽᱨᱩᱠᱚᱜ ᱞᱟᱹᱜᱤᱫ ᱪᱮᱫ ᱪᱤᱠᱟᱹᱭ ᱦᱩᱭᱩᱜᱼᱟ? ᱯᱟᱹᱦᱤᱞ ᱱᱤᱛᱚᱜ ᱥᱚᱢᱚᱭ ᱞᱮᱠᱟᱛᱮ ᱚᱠᱟ ᱟᱹᱰᱤ ᱟᱸᱴ ᱵᱚᱱ, ᱟᱹᱰᱤ ᱟᱭᱢᱟ ᱵᱚᱪᱷᱚᱨ ᱵᱚᱱ ᱛᱟᱭᱚᱢ ᱠᱟᱱᱟ, ᱚᱱᱟ ᱥᱚᱝᱵᱤᱫᱷᱟᱱ ᱨᱮᱭᱟᱜ ᱡᱟᱱᱠᱟᱨᱤ, ᱟᱵᱚᱣᱟᱜ ᱚᱫᱷᱤᱠᱟᱨ ᱵᱟᱰᱟᱭ ᱡᱟᱹᱨᱩᱲᱟ᱾ ᱚᱱᱟ ᱵᱚ ᱵᱟᱰᱟᱭ ᱞᱮᱠᱷᱟᱡ ᱜᱮ ᱟᱵᱚᱣᱟᱜ ᱢᱟᱭᱟᱝ ᱦᱚᱸ ᱞᱚᱞᱚᱜᱼᱟ ᱟᱨ ᱡᱟᱦᱟᱱᱟᱜ ᱠᱟᱹᱢᱤ ᱞᱟᱹᱜᱤᱫ ᱡᱟᱸᱜᱟ ᱵᱚᱱ ᱞᱟᱦᱟᱭᱟ ᱟᱵᱚᱣᱟᱜ ᱥᱚᱢᱟᱡᱽ ᱞᱟᱹᱜᱤᱫ᱾ ᱛᱚᱵᱮ ᱟᱵᱚᱣᱟᱜ ᱥᱚᱢᱟᱡᱽ ᱨᱮ ᱯᱟᱲᱦᱟᱣ ᱞᱮᱠᱷᱟ ᱦᱚᱲ ᱠᱚᱢ ᱜᱮᱭᱟ ᱠᱚ? ᱠᱚᱢ ᱫᱚ ᱵᱟᱠᱚ ᱠᱚᱢᱟ᱾ ᱟᱨ ᱯᱟᱲᱦᱟᱣ ᱢᱤᱫᱴᱮᱱ ᱠᱤᱛᱟᱵᱤ ᱜᱮᱭᱟᱱ, ᱚᱱᱟ ᱟᱞᱟᱜᱽ ᱠᱟᱱᱟ, ᱚᱱᱟ ᱫᱚ ᱥᱟᱠᱪᱷᱟᱨᱛᱟ ᱫᱚᱨ ᱨᱮᱢ ᱪᱟᱞᱟᱜᱼᱟ᱾ ᱟᱨ ᱥᱤᱠᱠᱷᱤᱛᱚ ᱞᱟᱹᱜᱤᱫ ᱫᱚ ᱚᱱᱟ ᱦᱚᱸ ᱡᱟᱹᱨᱩᱲ ᱵᱟᱝ ᱠᱟᱱᱟ᱾ ᱵᱤᱱᱟᱹ ᱚᱞᱚᱜ ᱯᱟᱲᱦᱟᱜ ᱦᱚᱲ ᱦᱚᱸ ᱟᱹᱰᱤ ᱥᱤᱠᱠᱷᱤᱛ ᱥᱤᱠᱠᱷᱤᱛ ᱦᱚᱲ ᱢᱮᱱᱟᱜ ᱠᱚᱣᱟ᱾ ᱟᱫᱚ ᱥᱤᱠᱪᱷᱟ ᱫᱚ ᱢᱤᱫᱴᱟᱝ ᱠᱤᱛᱟᱹᱵ ᱚᱞᱚᱜ, ᱠᱤᱛᱟᱹᱵ ᱠᱚᱯᱤ ᱠᱷᱚᱡ ᱧᱟᱢᱚᱜ ᱠᱟᱱ ᱚᱱᱟ ᱵᱟᱝ, ᱢᱤᱫᱴᱟᱝ ᱥᱟᱢᱟᱡᱤᱠ ᱥᱤᱠᱪᱷᱟ ᱦᱚᱸ ᱥᱮᱸᱫᱽᱨᱟ ᱧᱟᱢ ᱨᱮᱭᱟᱜ ᱥᱮ ᱟᱵᱚᱣᱟᱜ ᱟᱹᱨᱤᱪᱟᱹᱞᱤ ᱨᱮᱭᱟᱜ ᱡᱮ ᱟᱭᱢᱟ ᱞᱮᱠᱟᱱᱟᱜ ᱢᱮᱱᱟᱜ ᱛᱟᱵᱚᱱᱟ, ᱚᱱᱟ ᱠᱚ ᱥᱤᱠᱪᱷᱟ ᱦᱚᱸ ᱜᱨᱚᱦᱚᱱ ᱡᱟᱹᱨᱩᱲ ᱜᱮᱭᱟ᱾ ᱛᱚ ᱪᱚᱞᱤᱭᱮ, ᱟᱭᱢᱟ ᱟᱭᱢᱟ ᱥᱟᱨᱦᱟᱣ᱾ ᱦᱮᱸ, ᱟᱭᱢᱟ ᱥᱟᱨᱦᱟᱣ᱾ ᱟᱨᱮ, ᱱᱚᱣᱟ ᱠᱚ ᱡᱤᱱᱤᱥ ᱫᱚ ᱟᱵᱚ ᱫᱚ ᱥᱟᱵᱮᱨ ᱨᱮ ᱯᱩᱨᱤ ᱨᱮᱭᱟᱜ ᱛᱟᱦᱮᱸ ᱠᱟᱱᱟ᱾ ᱱᱚᱜᱼᱚᱭ ᱱᱤᱛᱚᱜ ᱱᱚᱜᱼᱚᱭ ᱵᱚᱱ ᱧᱮᱞ ᱠᱮᱫ, ᱟᱨ ᱱᱚᱣᱟ ᱵᱷᱤᱰᱤᱭᱳ ᱨᱮ ᱧᱩᱛ ᱨᱮ ᱮᱠᱟᱞ ᱟᱹᱰᱤ ᱫᱩᱠ ᱨᱮᱭᱟᱜ ᱠᱟᱛᱷᱟ᱾ ᱱᱚᱜᱼᱚᱭ ᱵᱚᱱ ᱧᱮᱞ ᱠᱮᱫ, ᱢᱤᱫᱴᱮᱡ ᱦᱚᱲ ᱠᱩᱲᱤ ᱫᱤᱠᱩ ᱨᱮ ᱪᱟᱞᱟᱣᱮᱱ, ᱱᱚᱣᱟ ᱫᱚ ᱰᱮ ᱰᱮ ᱫᱩᱠ ᱨᱮᱭᱟᱜ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱫᱩᱠ᱾ ᱟᱨ ᱢᱤᱫ ᱞᱮᱠᱟᱛᱮ ᱢᱮᱛᱟᱜ ᱵᱚ, ᱟᱵᱚ ᱠᱚ ᱩᱯᱷᱟᱥ ᱟᱠᱟᱫ ᱵᱚᱱᱟ, ᱟᱵᱚ ᱠᱚ ᱩᱯᱷᱟᱥ ᱟᱠᱟᱫ ᱵᱚᱱᱟ, "ᱛᱩᱢ ᱞᱳᱜ ᱠᱩᱪ ᱱᱟᱦᱤ ᱠᱟᱨ ᱥᱟᱠᱛᱮ ᱦᱳ, ᱜᱷᱟᱱᱴᱟ ᱢᱮᱨᱟ ᱱᱟᱦᱤ ᱦᱤᱞᱟ ᱥᱟᱠᱛᱮ ᱦᱳ", ᱚᱱᱠᱟᱱᱟᱜ ᱞᱮᱠᱟᱱᱟᱜ ᱱᱚᱣᱟ ᱦᱩᱭ ᱟᱠᱟᱱᱟ᱾ ᱟᱫᱚ ᱢᱟ ᱱᱚᱜᱼᱚᱭ ᱧᱩᱦᱩᱢ ᱮᱱᱟ, ᱧᱤᱫᱟᱹᱭᱮᱱᱟ, ᱟᱫᱚ ᱚᱱᱟ ᱤᱭᱟᱹᱛᱮᱧ ᱢᱮᱱᱟ, ᱜᱟᱯᱟ ᱱᱚᱣᱟ ᱨᱮᱭᱟᱜ ᱵᱷᱤᱰᱤᱭᱳ ᱟᱨᱦᱚᱸ ᱚᱱᱛᱚᱨ ᱟᱹᱨᱥᱤ ᱤᱭᱩᱴᱩᱵᱽ ᱪᱮᱱᱮᱞ ᱟᱨ ᱥᱟᱶᱛᱮ ᱟᱨᱦᱚᱸ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱵᱩᱡᱽ ᱫᱟᱢ ᱛᱮ᱾ ᱟᱨ ᱚᱱᱟ ᱥᱟᱶ ᱥᱟᱶᱛᱮ ᱢᱤᱫᱴᱮᱡ ᱛᱟᱵᱚᱲᱛᱳᱲ ᱡᱟᱣᱟᱵ ᱮᱢᱚᱜ ᱞᱟᱹᱜᱤᱫ ᱞᱮᱵᱮᱱᱫᱚᱨ ᱥᱚᱨᱮᱱ ᱚᱯᱷᱤᱥᱤᱭᱟᱞ᱾ ᱱᱚᱣᱟ ᱨᱮ ᱟᱯᱮ ᱧᱮᱞ ᱯᱮ, ᱜᱟᱯᱟ ᱟᱨᱦᱚᱸ ᱢᱤᱫᱴᱮᱡ ᱵᱷᱤᱰᱤᱭᱳ ᱦᱤᱡᱩᱜᱼᱟ᱾ ᱛᱤᱦᱤᱧ ᱧᱤᱫᱟᱹᱭᱮᱱ ᱠᱷᱟᱱ ᱛᱮ ᱵᱟᱞᱮ ᱨᱚᱲ ᱫᱟᱲᱮᱭᱟᱜ ᱠᱟᱱᱟ᱾ ᱜᱟᱯᱟ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱨᱮ ᱡᱚᱛᱚ ᱠᱷᱚᱡ ᱢᱟᱲᱟᱝ ᱨᱮ ᱦᱤᱡᱩᱜ ᱛᱟᱵᱚᱱ ᱯᱮ᱾ ᱟᱨ ᱪᱮᱱᱮᱞ ᱨᱮ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱯᱮ ᱱᱚᱣᱟ ᱯᱮᱱᱮ ᱪᱮᱱᱮᱞ᱾ ᱡᱚᱛᱚ ᱠᱷᱚᱡ ᱱᱚᱝᱠᱟ ᱥᱟᱱᱛᱟᱞ ᱥᱚᱢᱟᱡᱽ ᱨᱮᱭᱟᱜ ᱢᱩᱦᱤᱱ ᱢᱩᱦᱤᱱᱟᱜ ᱥᱚᱢᱟᱪᱟᱨ ᱟᱸᱡᱚᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱷᱤᱰᱤᱭᱳ ᱞᱟᱭᱤᱠ ᱯᱮ᱾ ᱢᱟ ᱤᱱᱟᱹ ᱠᱚ ᱨᱚᱲ ᱵᱟᱲᱟ ᱠᱟᱛᱮ ᱜᱮ ᱧᱟᱯᱟᱢ ᱵᱚᱱ ᱟᱨᱦᱚᱸ ᱫᱟᱨᱟᱭᱟᱜ ᱱᱚᱝᱠᱟᱱᱟᱜ ᱢᱚᱡᱽ ᱢᱚᱡᱽ ᱵᱷᱤᱰᱤᱭᱳ ᱨᱮ᱾ ᱢᱟ ᱤᱧ ᱥᱮᱫ ᱠᱷᱚᱡ ᱱᱚᱰᱮ ᱜᱤᱧ ᱢᱩᱪᱟᱹᱫ ᱮᱫᱟ, ᱫᱩᱨᱩᱢ ᱡᱟᱜ ᱦᱟᱛᱟᱲ ᱠᱟᱜ ᱠᱟᱹᱱᱟᱹᱧ᱾ ᱟᱨᱦᱚᱸ ᱜᱟᱯᱟ ᱧᱮᱞ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱯᱮ, MB ᱵᱟᱧᱪᱟᱣ ᱠᱟᱛᱮ ᱛᱟᱦᱮᱸ ᱫᱚᱦᱚᱭ ᱯᱮ᱾ ᱢᱟ ᱡᱚᱦᱟᱨ᱾